ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱠᱚᱞᱯᱚᱱᱟ ᱢᱩᱨᱢᱩ᱾ ᱨᱤᱡᱟᱨᱵᱷ ᱵᱮᱝᱠ ᱨᱮᱱ ᱜᱚᱵᱷᱚᱨᱱᱚᱨ ᱥᱚᱠᱛᱤᱠᱟᱱᱛᱚ ᱫᱟᱥ ᱥᱚᱫᱚᱨ ᱟᱠᱟᱫᱟᱭ, ᱠᱳᱵᱷᱤᱰ-19 ᱥᱚᱝᱠᱨᱚᱢᱚᱱ ᱚᱡᱮᱛᱮ ᱠᱟᱹᱣᱰᱤ ᱱᱤᱛᱤ ᱨᱮᱱᱟᱜ ᱡᱟᱦᱟᱸ ᱥᱞᱚᱛᱷ ᱜᱚᱛᱤ ᱧᱮᱞᱚᱜᱚᱜ ᱠᱟᱱᱟ, ᱚᱱᱟ ᱠᱷᱚᱱ ᱩᱫᱽᱫᱷᱟᱹᱨ ᱧᱟᱢ ᱞᱟᱹᱜᱤᱫ ᱛᱮ ᱡᱚᱛᱷᱮᱥᱴᱚ ᱯᱚᱨᱤᱢᱟᱱ ᱡᱳᱜᱟᱱ ᱮᱢᱚᱜ ᱨᱮᱱᱟᱜ ᱵᱮᱵᱚᱥᱛᱷᱟ ᱟᱠᱟᱱᱟ᱾ ᱛᱮᱦᱮᱧ ᱵᱮᱝᱠ ᱨᱮᱱᱟᱜ ᱨᱤᱵᱷᱟᱨᱥ ᱨᱮᱯᱳ ᱨᱮᱴ 25 ᱵᱮᱥᱤᱥ ᱯᱚᱭᱮᱱᱴ ᱠᱚᱢ ᱠᱟᱛᱮ ᱥᱟᱭᱠᱟᱲᱟ 3.75 ᱦᱟᱹᱴᱤᱧ ᱨᱮ ᱟᱬᱜᱚ ᱟᱹᱜᱩᱭ ᱨᱮᱱᱟᱜ ᱥᱤᱫᱽᱫᱷᱟᱱᱛᱚ ᱪᱷᱟᱹᱴᱭᱟᱹᱨ ᱟᱠᱟᱱᱟ, ᱛᱚᱵᱮ ᱨᱮᱯᱳ ᱨᱮᱴ ᱫᱚ ᱩᱱᱟᱹᱜ ᱜᱮ ᱛᱟᱦᱮᱱ ᱠᱟᱱᱟ᱾ ᱠᱟᱹᱣᱰᱤ ᱰᱤᱯᱟᱨᱴ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ ᱢᱮᱱ ᱟᱠᱟᱫᱟᱭ, ᱨᱤᱡᱟᱨᱵᱷ ᱵᱮᱝᱠ ᱟᱜ ᱡᱟᱦᱟᱸ ᱠᱚ ᱯᱟᱱᱛᱷᱟᱭ ᱪᱷᱟᱹᱴᱭᱟᱹᱨ ᱟᱠᱟᱫᱟ, ᱚᱱᱟᱨᱮ ᱵᱟᱡᱟᱨ ᱨᱮ ᱱᱚᱜᱚᱫ ᱠᱟᱹᱣᱰᱤ ᱨᱮᱱᱟᱜ ᱡᱳᱜᱟᱱ ᱵᱟᱹᱲᱛᱤᱜᱼᱟ᱾ ᱚᱱᱟ ᱥᱟᱶᱛᱮ ᱵᱮᱝᱠ ᱨᱮᱭᱟᱜ ᱨᱤᱱ ᱮᱢᱚᱜ ᱨᱮᱱᱟᱜ ᱯᱚᱨᱤᱢᱟᱱ ᱦᱚᱸ ᱵᱟᱲᱦᱟᱣ ᱫᱟᱲᱮᱭᱟᱜ ᱠᱷᱟᱹᱛᱤᱨ ᱛᱮ ᱟᱨᱛᱷᱤᱠ ᱴᱟᱱᱟᱯᱚᱲᱮᱱ ᱨᱮᱱᱟᱜ ᱯᱚᱨᱤᱢᱟᱱ ᱠᱚᱢᱚᱜᱼᱟ᱾ ᱴᱩᱭᱤᱴ ᱵᱟᱨᱛᱟ ᱨᱮ ᱟᱨᱦᱚᱸᱭ ᱢᱮᱱ ᱟᱠᱟᱫᱟ ᱡᱮ ᱱᱚᱣᱟ ᱯᱟᱱᱛᱷᱟ ᱵᱟᱡᱟᱨ ᱨᱮ ᱥᱟᱵᱷᱟᱵᱤᱠ ᱚᱵᱚᱥᱛᱷᱟᱭ ᱥᱮᱱ ᱨᱩᱣᱟᱹᱲᱟ᱾ ᱯᱚᱱᱚᱛ ᱥᱚᱨᱠᱟᱨᱟᱜ ᱥᱟᱱᱟᱢ ᱫᱚᱯᱛᱚᱨ ᱨᱮᱱᱟᱜ ᱠᱟᱹᱢᱤ ᱠᱚ ᱫᱟᱨᱟᱠᱟᱱ 20 ᱢᱟᱹᱦᱤᱛ ᱢᱮᱱᱮᱠ ᱮᱸᱫᱽᱨᱟᱭ ᱠᱷᱚᱱ ᱮᱛᱚᱦᱚᱵᱚᱜᱼᱟ, ᱛᱚᱵᱮ ᱡᱷᱚᱛᱚᱢ ᱠᱟᱹᱢᱤᱭᱟᱹ ᱢᱤᱫ ᱥᱟᱶ ᱛᱮᱫᱚ ᱦᱤᱡᱩᱜ ᱵᱟᱝ ᱦᱩᱭᱩᱜ ᱛᱟᱠᱚᱣᱟ᱾ ᱚᱠᱚᱭ ᱛᱤᱨᱮᱠᱚ ᱦᱤᱡᱩᱜᱼᱟ, ᱚᱱᱟ ᱤᱫᱤ ᱠᱟᱛᱮ ᱦᱚᱞᱟᱱᱚᱜ ᱫᱚᱯᱛᱚᱨ ᱯᱟᱦᱴᱟ ᱠᱷᱚᱱ ᱢᱤᱫᱴᱟᱝ ᱱᱳᱴᱤᱥ ᱥᱚᱫᱚᱨ ᱟᱠᱟᱱᱟ᱾ ᱱᱳᱴᱤᱥ ᱨᱮ ᱢᱮᱱ ᱟᱠᱟᱱᱟ, ᱩᱯᱚᱥᱚᱪᱤᱵᱽ ᱠᱷᱚᱱ ᱥᱚᱪᱤᱵᱽ ᱛᱷᱚᱠ ᱫᱷᱟᱹᱵᱤᱡ ᱛᱮᱱ ᱚᱯᱷᱤᱥᱟᱨ ᱠᱚ ᱢᱤᱫ ᱫᱤᱱ ᱚᱱᱛᱚᱨ ᱠᱚ ᱦᱤᱡᱩᱜᱼᱟ᱾ ᱜᱨᱩᱯ ᱥᱤ ᱟᱨ ᱚᱱᱟ ᱞᱟᱛᱟᱨ ᱛᱷᱚᱠ ᱠᱟᱹᱢᱤᱭᱟᱹ ᱠᱚ ᱢᱤᱫ ᱥᱟᱶᱛᱮ ᱥᱟᱭᱠᱟᱲᱟ 25 ᱦᱟᱹᱴᱤᱧ ᱠᱷᱚᱱ ᱵᱮᱥᱤ ᱵᱟᱝ ᱠᱚ ᱦᱮᱡ ᱫᱟᱲᱮᱭᱟᱜᱼᱟ᱾ ᱚᱱᱟ ᱫᱚ ᱫᱚᱯᱛᱚᱨ ᱵᱤᱵᱷᱟᱜᱽ ᱨᱤᱱ ᱯᱨᱚᱫᱷᱟᱱ ᱠᱚᱜᱮ ᱠᱚ ᱴᱷᱤᱠᱟ, ᱚᱠᱚᱭ ᱚᱠᱟ ᱦᱤᱞᱳᱜ ᱮ ᱦᱤᱡᱩᱜᱼᱟ᱾ ᱛᱚᱸᱜᱮ ᱞᱚᱠᱰᱟᱣᱩᱱ ᱚᱠᱛᱮ ᱨᱮ ᱱᱮ ᱦᱚᱲ ᱠᱚ ᱥᱩᱵᱤᱫᱷᱟ ᱨᱮ ᱫᱩᱨᱤᱵᱽ ᱠᱤᱨᱤᱧ ᱟᱹᱠᱷᱨᱤᱧ ᱠᱷᱮᱛᱨᱚ ᱨᱮ ᱯᱚᱱᱚᱛ ᱥᱚᱨᱠᱟᱨ ᱤ-ᱨᱮᱡᱤᱥᱴᱨᱮᱥᱚᱱ ᱵᱮᱵᱚᱥᱛᱷᱟᱭ ᱪᱟᱹᱞᱩ ᱠᱚᱨᱟᱣ ᱨᱮᱱᱟᱜ ᱮ ᱥᱤᱫᱽᱫᱷᱟᱱᱛᱚ ᱟᱠᱟᱫᱟ᱾ ᱦᱚᱞᱟᱱᱚᱜ ᱱᱚᱵᱟᱱᱱᱚ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱯᱟᱛᱟᱨ ᱥᱮᱫ ᱛᱮ ᱯᱚᱱᱚᱛ ᱢᱚᱱᱛᱨᱤ ᱢᱚᱱᱰᱚᱞᱟᱜ ᱫᱩᱯᱲᱩᱵ ᱨᱮ ᱱᱚᱣᱟ ᱯᱨᱚᱥᱛᱟᱵ ᱦᱟᱛᱟᱣ ᱟᱠᱟᱱᱟ ᱢᱮᱱᱛᱮ ᱢᱩᱠᱷᱭᱟᱹ ᱥᱚᱪᱤᱵᱽ ᱨᱟᱡᱤᱵᱽ ᱥᱤᱱᱦᱟᱭ ᱥᱚᱫᱚᱨ ᱟᱠᱟᱫᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱟᱨᱟᱠᱟᱱ 20 ᱢᱟᱹᱦᱤᱛ ᱠᱷᱚᱱ ᱥᱟᱭᱠᱟᱲᱟ 15 ᱦᱟᱹᱴᱤᱧ ᱠᱟᱹᱢᱤᱭᱟᱹ ᱠᱚ ᱟᱛᱮ ᱯᱚᱱᱚᱛ ᱨᱮᱭᱟᱜ ᱪᱚᱴᱠᱚᱞ ᱠᱚ ᱡᱷᱤᱡ ᱨᱮᱱᱟᱜ ᱠᱟᱛᱷᱟᱭ ᱪᱷᱟᱹᱴᱭᱟᱹᱨ ᱟᱠᱟᱫ ᱛᱮ CPIML liberation ᱜᱟᱹᱦᱤᱨ ᱵᱷᱟᱹᱵᱤᱛ ᱮ ᱥᱚᱫᱚᱨ ᱟᱠᱟᱫᱟ᱾ ᱫᱚᱞ ᱨᱮᱱ ᱥᱩᱛᱨᱮᱛ ᱜᱚᱢᱠᱮ ᱢᱮᱱ ᱟᱠᱟᱫᱟ ᱡᱮ ᱯᱚᱱᱚᱛ ᱨᱮᱭᱟᱜ ᱵᱮᱥᱤᱨ ᱵᱷᱟᱜᱽ ᱪᱚᱴᱠᱚᱞ ᱩᱛᱛᱚᱨ 24 ᱯᱚᱨᱜᱚᱱᱟ ᱟᱨ ᱦᱟᱣᱲᱟ ᱡᱮᱞᱟ ᱨᱮ ᱦᱮᱱᱟᱜ ᱟᱠᱟᱫᱟ, ᱡᱟᱦᱟᱸ ᱫᱚ ᱠᱮᱱᱫᱨᱤᱭᱚ ᱥᱚᱨᱠᱟᱨ ᱦᱚᱴᱥᱯᱚᱴ ᱞᱮᱠᱟᱛᱮ ᱴᱷᱟᱹᱣᱠᱟᱹ ᱟᱠᱟᱱᱟ᱾ ᱠᱮᱱᱫᱨᱤᱭᱚ ᱥᱚᱨᱠᱟᱨ ᱫᱚ 100 ᱫᱤᱱᱟᱜ ᱠᱟᱹᱢᱤ ᱯᱟᱱᱛᱷᱟ ᱨᱮ ᱨᱟᱡᱽᱡᱚ ᱟᱨ ᱠᱮᱱᱫᱨᱚ ᱥᱟᱥᱤᱛᱚ ᱚᱧᱪᱚᱞ ᱠᱚ ᱞᱟᱹᱜᱤᱫ ᱛᱮ 7300 ᱠᱟᱨᱳᱲ ᱴᱟᱠᱟᱭ ᱢᱮᱱ ᱠᱳᱞ ᱟᱠᱟᱫᱟ᱾ ᱱᱚᱣᱟ ᱴᱟᱠᱟ ᱛᱮ ᱯᱟᱨᱚᱢᱮᱱ ᱥᱮᱨᱢᱟ ᱥᱟᱨᱮᱡ ᱢᱚᱡᱩᱨᱤ ᱟᱨ 2020-2021 ᱠᱟᱹᱣᱰᱤ ᱥᱮᱨᱢᱟ ᱨᱮᱱᱟᱜ ᱯᱩᱭᱞᱩ ᱯᱮ ᱪᱟᱸᱫᱚ ᱨᱮᱱᱟᱜ ᱢᱚᱡᱩᱨᱤ ᱢᱮᱴᱟᱣ ᱠᱟᱜ ᱢᱮᱱ ᱟᱠᱟᱱᱟ᱾ ᱦᱚᱞᱟᱱᱚᱜ ᱢᱤᱫ ᱫᱩᱯᱲᱩᱵ ᱨᱮ ᱠᱮᱱᱫᱨᱤᱭᱚ ᱟᱹᱛᱩ ᱩᱛᱱᱟᱹᱣ ᱛᱟᱹᱨᱤ ᱢᱚᱱᱛᱨᱤ ᱢᱟᱱᱚᱛᱟᱱ ᱱᱚᱨᱮᱱᱫᱨᱚ ᱥᱤᱝ ᱱᱚᱣᱟᱭ ᱥᱚᱫᱚᱨ ᱟᱠᱟᱫᱟ᱾ ᱥᱟᱥᱛᱷᱚ ᱢᱚᱱᱛᱨᱚᱠ ᱮ ᱥᱚᱫᱚᱨ ᱟᱠᱟᱫᱟ ᱡᱮ ᱫᱤᱥᱚᱢ ᱨᱮ ᱱᱮ ᱫᱷᱟᱹᱵᱤᱡ ᱛᱮ ᱠᱳᱨᱳᱱᱟ ᱛᱮ ᱞᱚᱦᱚᱡᱩᱨᱤ ᱨᱮᱠᱷᱟ ᱵᱟᱹᱲᱛᱤ ᱠᱟᱛᱮ ᱦᱩᱭ ᱟᱠᱟᱱᱟ 13,387 ᱡᱚᱱᱟ, ᱚᱱᱟ ᱢᱩᱫᱽᱨᱮ 11,201 ᱡᱚᱱᱟ ᱦᱟᱜ ᱛᱤᱠᱤᱪᱷᱟ ᱪᱟᱞᱟᱜ ᱠᱟᱱ ᱛᱟᱠᱚᱣᱟ, 1748 ᱡᱚᱱᱟ ᱠᱚ ᱵᱷᱟᱜᱮ ᱟᱠᱟᱱᱟ ᱟᱨ 437 ᱡᱚᱱᱟ ᱠᱚ ᱜᱚᱡ ᱟᱠᱟᱱᱟ᱾ ᱢᱚᱦᱟᱨᱟᱥᱴᱨᱚ ᱨᱮ ᱡᱷᱚᱛᱚᱢ ᱠᱷᱚᱱ ᱵᱮᱥᱤ ᱠᱚ ᱞᱚᱦᱚᱡᱩᱨᱤ ᱟᱠᱟᱱᱟ, 3205 ᱡᱚᱱᱟ, ᱚᱱᱟ ᱢᱩᱫᱽᱨᱮ 300 ᱡᱚᱱᱟ ᱠᱚ ᱥᱩᱥᱛᱷᱚ ᱟᱠᱟᱱᱟ᱾ ᱫᱤᱞᱞᱤ ᱨᱮ 1640, ᱛᱟᱢᱤᱞᱱᱟᱲᱩ ᱨᱮ 1267 ᱡᱚᱱᱟ, ᱢᱚᱫᱽᱫᱷᱚ ᱯᱨᱚᱫᱮᱥ ᱨᱮ 1120 ᱡᱚᱱᱟ, ᱨᱟᱡᱚᱥᱛᱷᱟᱱ ᱨᱮ 1131 ᱡᱚᱱᱟ, ᱜᱩᱡᱽᱨᱟᱴ ᱨᱮ 930 ᱡᱚᱱᱟ, ᱛᱮᱞᱮᱝᱜᱟᱱᱟ ᱨᱮ 700 ᱡᱚᱱᱟ, ᱩᱛᱛᱚᱨ ᱯᱨᱚᱫᱮᱥ ᱨᱮ 805 ᱡᱚᱱᱟ ᱠᱳᱨᱳᱱᱟ ᱵᱷᱟᱭᱨᱟᱥ ᱛᱮᱠᱚ ᱞᱚᱦᱚᱡᱩᱨᱤ ᱟᱠᱟᱱᱟ᱾ ᱱᱚᱛᱮ ᱥᱟᱨᱟ ᱵᱤᱥᱥᱚ ᱨᱮ ᱠᱳᱨᱳᱱᱟ ᱛᱮ ᱞᱚᱦᱚᱡᱩᱨᱤ ᱨᱮᱠᱷᱟ ᱵᱟᱹᱲᱛᱤ ᱠᱟᱛᱮ ᱦᱩᱭ ᱟᱠᱟᱱᱟ 21,84,562 ᱡᱚᱱᱟ, ᱚᱱᱟ ᱢᱩᱫᱽᱨᱮ 5,53,032 ᱡᱚᱱᱟ ᱫᱚᱠᱚ ᱵᱷᱟᱜᱮ ᱟᱠᱟᱱᱟ, ᱜᱚᱡ ᱟᱠᱟᱱᱟ ᱠᱚ 1,46,596 ᱡᱚᱱᱟ᱾ ᱟᱢᱮᱨᱤᱠᱟ ᱨᱮ ᱱᱮ ᱫᱷᱟᱹᱵᱤᱡ ᱛᱮ ᱞᱚᱦᱚᱡᱩᱨᱤ ᱟᱠᱟᱱᱟ ᱠᱚ 6,78,210 ᱡᱚᱱᱟ᱾ ᱥᱯᱮᱱ ᱨᱮ 1,80 4,948 ᱡᱚᱱᱟ, ᱤᱛᱟᱞᱤ ᱨᱮ 1,68,941 ᱡᱚᱱᱟ, ᱯᱷᱨᱟᱱᱥ ᱨᱮ 1,65,027 ᱡᱚᱱᱟ, ᱡᱟᱨᱢᱟᱱᱤ ᱨᱮ 1,37,698 ᱡᱚᱱᱟ ᱟᱨ ᱜᱨᱮᱴ ᱵᱨᱤᱴᱮᱱ ᱨᱮ 1,03,993 ᱡᱚᱱᱟ ᱠᱳᱵᱷᱤᱰ-19 ᱛᱮᱠᱚ ᱞᱚᱦᱚᱡᱩᱨᱤ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱠᱳᱨᱳᱱᱟ ᱵᱷᱟᱭᱨᱟᱥ ᱧᱩᱛᱩᱢᱟᱱ ᱟᱡᱟᱨ ᱤᱫᱤ ᱠᱟᱛᱮ ᱫᱷᱟᱹᱨᱛᱤ ᱡᱟᱠᱟᱛ ᱨᱮ ᱦᱩᱞᱟᱹ ᱪᱟᱢᱠᱟ ᱥᱤᱨᱡᱟᱹᱣ ᱟᱠᱟᱱᱟ᱾ ᱵᱷᱟᱨᱚᱛ ᱨᱮᱦᱚᱸ ᱱᱚᱣᱟ ᱨᱮᱱᱟᱜ ᱚᱨᱥᱚᱝ ᱯᱟᱲᱟᱣ ᱜᱚᱫ ᱟᱠᱟᱱᱟ ᱢᱮᱱᱛᱮ ᱵᱟᱰᱟᱭᱚᱜ ᱠᱟᱱᱟ᱾ ᱠᱳᱨᱳᱱᱟ ᱵᱷᱟᱭᱨᱟᱥ ᱧᱩᱛᱩᱢᱟᱱ ᱱᱚᱣᱟ ᱜᱚᱜᱚᱡ ᱟᱱ ᱟᱡᱟᱨ ᱨᱮᱭᱟᱜ ᱯᱳᱭᱞᱳ ᱪᱤᱱᱦᱟᱹ ᱫᱚ ᱱᱚᱝᱠᱟ: ᱢᱤᱫ ᱫᱚ ᱫᱚᱢᱮ ᱨᱩᱣᱟᱹ ᱦᱩᱭᱩᱜᱼᱟ, ᱫᱚᱥᱟᱨ ᱫᱚ ᱥᱟᱶᱛᱮ ᱛᱟᱦᱮᱱᱟ ᱠᱷᱳᱜ ᱢᱟᱸᱫᱟ, ᱛᱮᱥᱟᱨ ᱫᱚ ᱦᱚᱴᱚᱜ ᱨᱮ ᱦᱟᱹᱥᱩ ᱟᱴᱠᱟᱨᱚᱜᱼᱟ, ᱯᱳᱱᱟᱜ ᱫᱚ ᱥᱟᱦᱮᱫ ᱟᱱᱟᱴ ᱦᱩᱭᱩᱜᱼᱟ, ᱢᱚᱬᱮᱱᱟᱜ ᱫᱚ ᱢᱩ ᱠᱷᱚᱱ ᱞᱮᱛᱟᱲ ᱜᱮ ᱫᱟᱜ ᱡᱚᱨᱚᱜᱼᱟ, ᱛᱩᱨᱩᱭᱟᱱᱟᱜ ᱫᱚ ᱞᱚᱜᱚᱱ ᱞᱚᱜᱚᱱ ᱫᱚᱢᱮ ᱠᱷᱳᱜ ᱦᱩᱭᱩᱜᱼᱟ᱾ ᱡᱟᱦᱟᱸᱭ ᱨᱮ ᱱᱚᱝᱠᱟᱱ ᱪᱤᱱᱦᱟᱹ ᱧᱮᱞ ᱞᱮᱱᱠᱷᱟᱱ ᱞᱚᱜᱚᱱ ᱢᱟᱪᱷᱟ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱠᱳᱨᱳᱱᱟ ᱵᱷᱟᱭᱨᱟᱥ ᱡᱚᱴᱮᱫ ᱩᱪᱟᱹᱲ ᱟᱡᱟᱨ ᱠᱟᱱ ᱠᱷᱟᱹᱛᱤᱨ ᱟᱡᱟᱨᱟᱱ ᱢᱟᱹᱱᱢᱤᱭᱟᱜ ᱠᱷᱳ, ᱛᱷᱳ, ᱢᱟᱸᱫᱟ ᱠᱷᱚᱱ ᱪᱷᱩᱲᱭᱟᱹᱣ ᱫᱟᱲᱮᱭᱟᱜᱼᱟ᱾ ᱠᱳᱨᱳᱱᱟ ᱵᱷᱟᱭᱨᱟᱥ ᱨᱮᱭᱟᱜ ᱨᱟᱱ ᱥᱮ ᱴᱤᱠᱟᱹ ᱫᱚ ᱵᱟᱝ ᱧᱟᱢ ᱟᱠᱟᱱᱟ, ᱤᱱᱟᱹᱛᱮ ᱥᱚᱛᱚᱨ ᱛᱟᱦᱮᱱ ᱞᱟᱹᱠ ᱠᱟᱱᱟ᱾ ᱤᱱᱟᱹᱛᱮ ᱠᱷᱳᱜ, ᱢᱟᱸᱫᱟ, ᱨᱩᱣᱟᱹ, ᱦᱚᱴᱚᱜ ᱦᱟᱹᱥᱩ, ᱨᱚᱦᱚᱲ ᱠᱷᱳ ᱮᱢᱟᱱ ᱪᱤᱱᱦᱟᱹ ᱧᱮᱞ ᱞᱮᱱᱠᱷᱟᱱ ᱰᱟᱠᱛᱟᱨᱟᱜ ᱯᱚᱨᱟᱢᱮᱥ ᱦᱟᱛᱟᱣ ᱞᱟᱹᱠ ᱠᱟᱱᱟ᱾ ᱠᱷᱳ ᱟᱨ ᱟᱹᱪᱷᱤᱢ ᱚᱠᱛᱮ ᱢᱩ ᱟᱨ ᱢᱚᱪᱟ ᱫᱚ ᱞᱩᱜᱽᱲᱤ ᱛᱮ ᱵᱟᱝᱠᱷᱟᱱ ᱴᱤᱥᱩ ᱯᱮᱯᱟᱨ ᱛᱮ ᱫᱟᱯᱟᱞ ᱞᱟᱹᱠ ᱠᱟᱱᱟ᱾ ᱟᱡᱟᱨᱟᱱ ᱢᱟᱹᱱᱢᱤ ᱡᱟᱦᱟᱸᱭᱮ ᱧᱮᱞᱮᱭᱟ ᱥᱮ ᱥᱮᱵᱟᱭᱮᱭᱟ, ᱩᱱᱤ ᱫᱚ ᱥᱟᱨᱟ ᱜᱷᱟᱹᱲᱤ ᱢᱩ ᱢᱚᱪᱟᱭ ᱮᱥᱮᱫ ᱠᱟᱛᱟᱭᱟ᱾ ᱱᱚᱣᱟ ᱫᱚ ᱡᱚᱴᱮᱫ ᱩᱪᱟᱹᱲ ᱟᱡᱟᱨ ᱠᱷᱟᱹᱛᱤᱨ ᱟᱡᱟᱨᱟᱱ ᱢᱟᱹᱱᱢᱤᱭᱟᱜ ᱫᱚᱢᱮ ᱥᱩᱨ ᱥᱩᱯᱩᱨ ᱨᱮ ᱵᱟᱝ ᱛᱟᱦᱮᱱ ᱜᱮ ᱱᱟᱯᱟᱭᱟ᱾ ᱛᱤ ᱫᱚ ᱥᱟᱵᱩᱱ ᱫᱟᱜ ᱛᱮ ᱟᱹᱨᱩᱵ ᱯᱷᱟᱨᱪᱟ ᱦᱩᱭᱩᱜᱼᱟ᱾ ᱵᱤᱱ ᱟᱹᱨᱩᱵ ᱥᱮ ᱵᱤᱱ ᱯᱷᱟᱨᱪᱟ ᱛᱤ ᱛᱮ ᱢᱮᱫ, ᱢᱚᱪᱟ, ᱢᱩ, ᱞᱩᱛᱩᱨ ᱡᱚᱴᱮᱫ ᱫᱚ ᱵᱟᱝ ᱜᱟᱱᱚᱜᱼᱟ᱾ ᱞᱟᱹᱭᱟᱱ ᱠᱟᱛᱷᱟ ᱠᱚ ᱢᱟᱱᱟᱣ ᱤᱫᱤ ᱞᱮᱠᱷᱟᱱ ᱠᱚᱨᱳᱱᱟ ᱵᱷᱟᱭᱨᱟᱥ ᱪᱷᱩᱲᱭᱟᱹᱣ ᱫᱚ ᱱᱟᱥᱮᱱᱟᱜ ᱨᱮᱦᱚᱸ ᱴᱮᱠᱟᱣ ᱫᱟᱨᱟᱢ ᱜᱟᱱᱚᱜᱼᱟ᱾ ᱡᱚᱛᱚ ᱠᱷᱚᱱ ᱢᱟᱨᱟᱝ ᱠᱟᱛᱷᱟ ᱫᱚ ᱞᱟᱹᱭᱟᱱ ᱪᱤᱱᱦᱟᱹ ᱠᱚ ᱡᱟᱦᱟᱸᱭ ᱨᱮ ᱧᱮᱞ ᱞᱮᱱᱠᱷᱟᱱ ᱞᱚᱜᱚᱱ ᱞᱚᱜᱚᱱ ᱰᱟᱠᱛᱟᱨᱟᱜ ᱯᱚᱨᱟᱢᱮᱥ ᱦᱟᱛᱟᱣ ᱮᱠᱟᱞ ᱜᱮ ᱞᱟᱹᱠᱛᱤ ᱠᱟᱱᱟ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱠᱟᱹᱦᱱᱤ ᱚᱠᱚᱭ ᱪᱮᱫ ᱮᱢ ᱢᱮᱛᱟᱭᱟ᱾ ᱠᱟᱹᱦᱱᱤ ᱫᱚᱭ ᱞᱟᱹᱭ ᱮᱫᱟ ᱨᱟᱠᱷᱚ ᱦᱚᱨᱤ ᱥᱚᱨᱮᱱ᱾ ᱱᱚᱣᱟ ᱫᱚ ᱨᱮᱠᱚᱨᱰᱤᱝ ᱦᱩᱭ ᱞᱮᱱᱟ ᱤᱝᱨᱮᱡᱤ 18/6/1999 ᱥᱟᱞᱮ ᱨᱮ᱾ ᱠᱟᱛᱷᱟ ᱫᱚ ᱤᱧ ᱫᱟᱫᱟ᱾ ᱱᱟᱱᱦᱟ ᱵᱟᱲᱜᱮ ᱥᱤᱢᱟᱹ ᱨᱮ ᱢᱤᱫᱴᱟᱝ ᱢᱩᱱᱜᱟᱹ ᱫᱟᱨᱮᱧ ᱵᱤᱫ ᱞᱮᱫᱟ᱾ ᱤᱧ ᱫᱟᱫᱟ ᱫᱚ ᱚᱱᱟ ᱨᱮᱱᱟᱝ ᱟᱲᱟᱜ ᱰᱟᱹᱨ ᱵᱟᱲᱜᱮ ᱫᱷᱟᱨᱮ ᱫᱚ ᱪᱮᱫ ᱦᱚᱸ ᱵᱟᱭ ᱫᱚᱦᱚᱭᱟ᱾ ᱟᱲᱟᱜ ᱦᱚᱸᱭ ᱥᱤᱫᱟ ᱟᱨ ᱰᱟᱹᱨ ᱦᱚᱸᱭ ᱦᱮᱸᱥᱮᱭᱟ᱾ ᱚᱱᱟᱜᱮ ᱚᱲᱟᱜ ᱜᱚᱢᱠᱮᱧᱮ ᱢᱤᱛᱟᱹᱧ ᱠᱟᱱᱟ, "ᱢᱟᱥᱮ ᱵᱟᱦᱚᱧᱦᱟᱨᱤᱧ ᱫᱚ, ᱟᱲᱟᱜ ᱜᱮ ᱱᱟᱦᱚᱭᱮᱢ ᱥᱤᱫ ᱠᱮᱫᱟ, ᱟᱫᱚ ᱰᱟᱹᱨ ᱦᱚᱸᱢ ᱢᱟᱜ ᱜᱤᱰᱤ ᱠᱟᱜᱼᱟ᱾" ᱡᱟᱦᱟᱱᱟᱜ ᱵᱟᱢ ᱢᱮᱱᱛᱮ ᱩᱱᱠᱩ ᱫᱚ ᱟᱠᱚ ᱠᱩᱥᱤ ᱠᱚ ᱠᱟᱹᱢᱤᱭᱟ᱾ ᱚᱲᱟᱜ ᱜᱚᱢᱠᱮᱧ ᱫᱚ ᱵᱟᱦᱚᱧᱦᱟᱨ ᱛᱮᱫ ᱥᱟᱞᱟᱜ ᱵᱟᱭ ᱠᱷᱟᱹᱯᱟᱹᱨᱤ ᱫᱟᱲᱮᱭᱟᱫ ᱛᱮ ᱜᱩᱛᱤ ᱜᱤᱫᱽᱨᱟᱹ ᱦᱚᱦᱚ ᱠᱟᱛᱮ ᱨᱟᱹᱜᱤ ᱛᱮ ᱯᱷᱮᱰ ᱨᱮᱭ ᱢᱟᱜ ᱦᱚᱪᱚ ᱠᱮᱫᱮ ᱛᱮ ᱵᱟᱱᱟᱨ ᱚᱲᱟᱜ ᱨᱮᱱᱟᱝ ᱮᱯᱮᱨ ᱦᱮᱸᱰᱮᱡ ᱮ ᱢᱮᱴᱟᱣ ᱠᱟᱫᱟ᱾ ᱵᱟᱝᱢᱟ ᱥᱟᱦᱟᱱᱟᱭ᱾ ᱚᱠᱚᱭᱟᱜ ᱠᱟᱛᱷᱟᱢ ᱞᱟᱹᱭᱟ? ᱚᱠᱚᱭ ᱪᱮᱫ ᱮᱢ ᱢᱮᱛᱟᱭᱟ? ᱡᱟᱦᱟᱸᱭ ᱡᱟᱦᱟᱱᱟᱜ ᱥᱤᱠᱟᱹᱣ ᱯᱟᱲᱦᱟᱣ ᱞᱮᱠᱟᱱ ᱠᱟᱛᱷᱟ ᱜᱮᱢ ᱞᱟᱹᱭ ᱠᱟᱹᱭᱟᱭ ᱠᱷᱟᱱ, ᱟᱢ ᱜᱮ ᱟᱨᱦᱚᱸ ᱩᱞᱴᱟᱹ ᱛᱮ ᱦᱮᱲᱮᱭᱟᱛᱮ ᱥᱟᱵ ᱠᱟᱛᱮ ᱯᱮᱸᱫᱟᱣ ᱢᱮᱭᱟᱭ᱾ ᱚᱱᱟᱛᱤᱧ ᱢᱮᱱᱟ, ᱟᱯᱱᱟᱨᱟᱜ ᱛᱩᱨᱩ ᱛᱩᱠᱟᱹ ᱛᱟᱦᱮᱱ ᱛᱮ ᱛᱤᱥ ᱦᱚᱸ ᱦᱚᱲᱟᱜ ᱡᱚᱜ ᱡᱷᱟᱲ ᱫᱚ ᱟᱞᱚᱢ ᱪᱟᱞᱟᱣ ᱵᱟᱲᱟᱜᱼᱟ᱾ ᱚᱱᱟ ᱦᱚᱸᱭ ᱢᱮᱛᱟᱢᱟ, ᱟᱭᱟᱜ ᱫᱚ ᱥᱟᱹᱨᱩ ᱥᱟᱠᱟᱢ ᱛᱮᱭ ᱫᱟᱯᱟᱞ ᱵᱟᱲᱟᱭᱮᱫᱟ ᱟᱨ ᱦᱚᱲᱟᱜ ᱠᱷᱟᱱ ᱫᱚᱭ ᱚᱴᱟᱜ ᱟᱹᱪᱩᱨᱮᱫᱟ᱾ ᱦᱚᱲ ᱠᱚ ᱢᱮᱱᱟ ᱠᱟᱛᱷᱟᱡ, ᱫᱷᱚᱨᱚᱢ ᱦᱚᱨᱛᱮ ᱪᱟᱞᱟᱣ ᱞᱮᱱᱠᱷᱟᱱ ᱨᱩᱣᱟᱹ ᱦᱟᱥᱚ, ᱡᱟᱞᱟ ᱡᱚᱧᱡᱟᱞ ᱡᱷᱚᱛᱚᱢ ᱠᱚᱴᱟᱭᱟ᱾ ᱦᱮᱸ ᱪᱚᱝ, ᱡᱟᱞᱟ ᱡᱚᱧᱡᱟᱞ ᱫᱚ ᱜᱩᱡᱩᱜ ᱢᱟᱲᱟᱝ ᱫᱚ ᱠᱚᱴᱟ ᱠᱟᱛᱮ ᱦᱚᱸ ᱧᱩᱨᱩᱜ ᱪᱚᱝ ᱵᱟᱝ ᱪᱚᱝ ᱡᱟᱹᱱᱤᱡ᱾ ᱤᱧᱟᱹᱜ ᱠᱟᱛᱷᱟᱧ ᱨᱩᱡᱩᱜ, ᱦᱚᱲᱟᱜ ᱠᱟᱛᱷᱟᱧ ᱜᱩᱡᱩᱜ, ᱢᱮᱱᱠᱷᱟᱱ ᱫᱷᱚᱨᱚᱢ ᱦᱚᱸ ᱚᱠᱟ ᱫᱷᱚᱨᱚᱢ ᱛᱤᱧ ᱪᱟᱞᱟᱜᱼᱟ? ᱥᱟᱹᱨᱤ ᱫᱷᱚᱨᱚᱢ ᱥᱮ ᱥᱟᱨᱱᱟ ᱫᱷᱚᱨᱚᱢ? ᱤᱧ ᱨᱮᱱ ᱯᱟᱹᱱᱤᱨ ᱯᱤᱭᱳ ᱢᱚᱬᱮ ᱜᱚᱴᱟᱝ ᱦᱮᱸᱣ ᱦᱚᱵᱚᱨ ᱠᱟᱛᱮ ᱡᱟᱦᱟᱸ ᱫᱷᱚᱨᱚᱢ ᱛᱮ ᱪᱟᱹᱭ ᱯᱟᱠᱮ ᱟᱹᱪᱩᱨ ᱦᱚᱪᱚᱧ ᱠᱟᱱᱟ, ᱤᱧ ᱫᱚ ᱚᱱᱟ ᱥᱚᱝᱥᱟᱨ ᱫᱷᱚᱨᱚᱢ ᱨᱮ ᱩᱰᱩᱰᱩᱵᱩᱧ ᱩᱱᱩᱢ ᱜᱩᱡᱩᱜ ᱠᱟᱱᱟ᱾ ᱚᱠᱟ ᱡᱚᱠᱷᱟ ᱫᱚᱧ ᱢᱮᱱᱟ, ᱠᱟᱞᱟ ᱦᱟᱹᱛᱤ ᱞᱮᱠᱟ ᱛᱷᱤᱨ ᱞᱟᱯᱚᱲ ᱠᱚᱜ ᱢᱮ, ᱚᱠᱚᱭ ᱜᱮ ᱵᱷᱟᱞᱟ ᱪᱮᱫ ᱮ ᱢᱮᱛᱟᱢᱟ? ᱛᱷᱤᱨ ᱠᱟᱛᱮ ᱦᱚᱸ ᱪᱤᱠᱟᱹᱛᱮᱢ ᱛᱟᱦᱮᱱᱟ? ᱢᱚᱬᱮ ᱜᱚᱴᱟᱝ ᱯᱚᱱᱮ ᱯᱚᱦᱱᱟ ᱟᱱ ᱚᱲᱟᱜ ᱨᱮ ᱚᱠᱚᱭ ᱞᱮᱠᱟᱱ ᱢᱚᱦᱟᱯᱨᱚᱵᱷᱩ ᱛᱷᱤᱨᱮ ᱛᱟᱦᱮᱸ ᱫᱟᱲᱮᱭᱟᱜᱼᱟ? ᱢᱤᱫ ᱮᱥᱟ ᱠᱚ ᱧᱟᱨᱟᱝ ᱧᱩᱨᱩᱝᱚᱜᱼᱟ᱾ ᱚᱠᱚᱭ ᱱᱟᱣᱟᱭ ᱠᱷᱚᱡᱽ ᱠᱟᱱᱟ, ᱚᱠᱚᱭ ᱦᱟᱱᱟᱭ ᱚᱡᱽ ᱠᱟᱱᱟ, ᱵᱮᱡᱟᱨ ᱪᱟᱵᱟ ᱠᱟᱢᱟᱭ᱾ ᱨᱟᱹᱜᱤ ᱛᱮ ᱠᱟᱹᱴᱤᱡ ᱮᱢ ᱛᱷᱟᱯᱲᱮ ᱠᱟᱹᱭ ᱞᱮᱠᱷᱟᱱ ᱚᱱᱮ ᱵᱟᱲᱜᱮ ᱞᱟᱛᱟᱨ ᱨᱮ ᱛᱩᱭᱩ ᱠᱚ ᱦᱩ ᱥᱟᱰᱮ ᱞᱮᱠᱷᱟᱱ ᱪᱮᱫ ᱞᱮᱠᱟ ᱠᱚ ᱠᱟᱹᱣᱟᱹᱨᱟᱹᱣᱟᱹᱜᱼᱟ, ᱚᱱᱮ ᱚᱱᱠᱟ ᱠᱟᱹᱴᱤᱡ ᱠᱷᱚᱱ ᱥᱮᱬᱟ ᱦᱟᱹᱵᱤᱡ ᱦᱟᱹᱣᱟᱹ ᱨᱟᱹᱣᱟᱹ ᱛᱮᱠᱚ ᱜᱚᱱᱰᱚᱜᱳᱞ ᱠᱟᱜᱼᱟ᱾ ᱚᱱᱟᱛᱤᱧ ᱢᱮᱱᱟ, ᱩᱱᱤ ᱢᱟᱹᱭᱡᱩ ᱜᱮ ᱮᱸᱜᱟᱛᱮ ᱵᱟᱭ ᱵᱩᱜᱤᱭᱟ᱾ ᱡᱷᱚᱛᱚ ᱜᱤᱫᱟᱹᱨᱟᱜ ᱵᱚᱦᱚᱜ ᱜᱮᱭ ᱡᱚᱢ ᱪᱟᱵᱟ ᱠᱮᱫ ᱛᱟᱠᱚᱣᱟ᱾ ᱱᱚᱣᱟ ᱠᱟᱛᱷᱟ ᱜᱮ ᱟᱸᱡᱚᱢ ᱞᱮᱠᱷᱟᱱ ᱢᱮᱱᱟᱭ, "ᱳ ᱦᱚ ᱦᱚ, ᱪᱤᱠᱟᱹᱭᱮᱫ ᱠᱚ ᱛᱟᱢ ᱪᱚᱧ? ᱢᱤᱫ ᱫᱤᱱ ᱠᱟᱛᱮᱧ ᱧᱮᱞᱮᱢᱟ᱾" ᱢᱤᱫ ᱫᱤᱱ ᱦᱚᱸ ᱜᱤᱫᱟᱹᱨ ᱯᱤᱫᱟᱹᱨ ᱥᱟᱢᱴᱟᱣ ᱠᱟᱛᱮ ᱡᱚᱜᱟᱣ ᱡᱚᱛᱚᱱ ᱫᱚ ᱵᱟᱹᱧ ᱧᱮᱞ ᱞᱮᱫᱮᱭᱟ᱾ ᱱᱚᱣᱟ ᱦᱚᱸᱭ ᱟᱸᱡᱚᱢ ᱞᱮᱠᱷᱟᱱ ᱢᱮᱱᱟᱭ, "ᱮ ᱦᱟᱭ ᱦᱟᱭ, ᱵᱟᱹᱧ ᱡᱚᱜᱟᱣ ᱡᱚᱛᱚᱱᱮᱫ ᱠᱚ ᱠᱷᱟᱱ ᱵᱚᱸᱜᱟᱭ ᱡᱚᱛᱚᱱ ᱦᱚᱴᱚ ᱠᱟᱠᱚ ᱠᱟᱱᱟ ᱵᱟᱝ?" ᱟᱨ ᱟᱡ ᱫᱚ ᱮᱸᱜᱟᱛᱮ ᱱᱮᱛᱟᱨ ᱦᱚᱸ ᱵᱟᱦᱟ ᱨᱮᱵᱮᱫ ᱫᱚ ᱵᱟᱭ ᱦᱤᱲᱤᱧᱟ᱾ ᱚᱱᱟ ᱛᱮᱠᱚ ᱢᱮᱱᱟ, ᱡᱷᱟᱹᱱᱴᱤ ᱵᱟᱛᱟ ᱴᱷᱤᱠᱟᱹ ᱥᱟᱺᱦᱤᱡ ᱵᱟᱝᱠᱷᱟᱱ ᱚᱲᱟᱜ ᱨᱮᱱᱟᱜ ᱠᱟᱴᱷᱟᱢᱳ ᱦᱚᱸ ᱵᱟᱝ ᱡᱩᱛ ᱥᱳᱭᱳᱜᱼᱟ, ᱵᱟᱝ ᱡᱩᱛ ᱥᱳᱭᱳᱜᱼᱟ᱾ ᱚᱱᱠᱟ ᱜᱮ ᱮᱸᱜᱟ ᱟᱯᱟ ᱟᱹᱠᱤᱞ ᱥᱟᱵᱩᱫᱟᱱ ᱦᱚᱲ ᱵᱟᱹᱠᱤᱱ ᱦᱩᱭ ᱞᱮᱱᱠᱷᱟᱱ ᱡᱚᱛᱚ ᱜᱤᱫᱟᱹᱨ ᱯᱤᱫᱟᱹᱨ ᱠᱚ ᱰᱷᱚᱸᱲᱚᱜᱼᱟ᱾ ᱱᱚᱜᱼᱚᱭ ᱢᱟ ᱧᱮᱞ ᱯᱮ, ᱱᱚᱝᱠᱟ ᱠᱟᱛᱮ ᱦᱟᱹᱱᱤ ᱢᱟᱨᱟᱝ ᱠᱩᱲᱤ ᱞᱤᱧ ᱦᱟᱨᱟ ᱦᱚᱪᱚ ᱟᱠᱟᱫᱮᱭᱟ᱾ ᱛᱤᱥ ᱦᱚᱸ ᱡᱟᱶᱟᱭ ᱛᱮᱜᱮ ᱵᱟᱭ ᱠᱩᱥᱤ ᱞᱮᱱᱟ᱾ ᱚᱠᱟᱨᱮ ᱦᱮᱸᱫᱮ ᱠᱷᱟᱲᱭᱟ ᱜᱮᱭᱟᱭ, ᱚᱠᱟᱨᱮ ᱨᱮᱸᱜᱮᱡ ᱴᱷᱚᱭᱨᱟᱜ ᱜᱮᱭᱟ ᱠᱚ᱾ ᱢᱮᱱᱟᱭ, "ᱫᱮᱠᱷᱩᱱ ᱥᱚᱵᱟ ᱠᱩᱲᱤ ᱜᱤᱫᱽᱨᱟᱹ ᱛᱤᱧ, ᱤᱧ ᱦᱚᱸ ᱚᱱᱠᱟ ᱡᱟᱶᱟᱭ ᱛᱮ ᱵᱟᱹᱧ ᱠᱩᱥᱤ ᱞᱮᱱᱠᱷᱟᱱ ᱡᱟᱦᱟᱸ ᱢᱟᱱ ᱛᱟᱦᱟᱸᱧ ᱰᱷᱩᱥᱢᱟᱹᱣ ᱜᱤᱰᱤ ᱠᱟᱭᱟ ᱵᱟᱝ, ᱵᱟᱝ ᱫᱚ ᱦᱟᱢᱟᱞᱤᱧ ᱠᱟᱱ᱾ ᱛᱤᱱ ᱫᱤᱱ ᱚᱱᱠᱟᱱ ᱚᱲᱟᱜ ᱨᱮ ᱵᱟᱠᱚ ᱢᱮᱱ ᱮᱫᱟ, ᱚᱱᱠᱟᱱ ᱢᱚᱱᱮᱨ ᱢᱚᱛᱚ ᱡᱟᱶᱟᱭ ᱵᱟᱠᱚ ᱧᱟᱢᱚᱜ ᱠᱟᱱᱟ, ᱩᱱ ᱫᱤᱱ ᱜᱮ ᱟᱲᱟᱜ ᱥᱟᱠᱟᱢᱤᱧ ᱡᱚᱢ ᱦᱟᱛᱟᱲᱟ᱾ ᱵᱷᱟᱜᱟᱣ ᱡᱟᱞᱟ ᱠᱚᱜ ᱟᱢ, ᱚᱠᱚᱭ ᱪᱮᱫ ᱮᱢ ᱢᱮᱛᱟᱭᱟ? ᱱᱩᱠᱩ ᱢᱟᱥᱮ ᱱᱤᱭᱟᱹ ᱫᱤᱱ ᱜᱤᱫᱟᱹᱨ ᱯᱤᱫᱟᱹᱨ ᱟᱯᱱᱟᱨ ᱫᱚ ᱢᱩᱨᱩᱫ ᱫᱷᱩᱸᱫ ᱞᱮᱠᱟ ᱦᱚᱸ ᱵᱟᱠᱚ ᱧᱮᱞ ᱢᱮᱭᱟ᱾ ᱦᱟᱱᱮ ᱤᱧᱟᱹᱜ ᱚᱲᱟᱜ ᱠᱷᱚᱱ ᱢᱤᱫ ᱢᱩᱞᱩᱠ ᱯᱟᱨᱚᱢ ᱛᱮ ᱦᱚᱨ ᱪᱟᱞᱟᱣ ᱟᱠᱟᱱᱟ, ᱮᱱᱦᱚᱸ ᱮᱸᱜᱟᱛᱮ ᱤᱧᱟᱹᱜ ᱚᱲᱟᱜ ᱛᱮᱜᱮ ᱨᱚᱦᱚᱲ ᱥᱟᱠᱟᱢ ᱥᱮᱸᱜᱮᱞ ᱠᱚᱠᱚᱭ ᱠᱚ ᱦᱤᱡᱩᱜᱼᱟ᱾ ᱮᱱ ᱦᱤᱞᱳᱜ ᱞᱩᱵᱟᱹ ᱦᱩᱲᱩ ᱦᱚᱨᱦᱚ ᱪᱟᱞᱟᱣ ᱦᱚᱛᱮᱛᱮ ᱟᱹᱴᱩ ᱯᱟᱹᱴᱩ ᱫᱟᱠᱟ ᱡᱚᱢ ᱠᱟᱛᱮ ᱫᱟᱜ ᱧᱩ ᱜᱮ ᱵᱟᱝᱢᱟᱭ ᱦᱤᱲᱤᱧ ᱞᱮᱫᱟ᱾ ᱚᱱᱟ ᱦᱩᱲᱩ ᱦᱚᱨᱦᱚ ᱴᱟᱺᱰᱤ ᱨᱮ ᱫᱤᱥᱟᱹ ᱧᱟᱢ ᱠᱟᱛᱮ ᱢᱤᱫ ᱮᱵᱷᱮᱱ ᱡᱟᱹᱯᱤᱫ ᱧᱤᱫᱟᱹ ᱠᱩᱢᱟᱹᱝ ᱠᱩᱢᱟᱹᱝ ᱦᱚᱦᱚ ᱦᱚᱦᱚ ᱛᱮ ᱫᱟᱜ ᱧᱩᱭ ᱵᱚᱞᱚᱭᱮᱱᱟ᱾ ᱤᱧ ᱦᱚᱸ ᱯᱟᱨᱠᱚᱢ ᱞᱟᱛᱟᱨ ᱨᱮᱜᱮ ᱞᱚᱴᱟ ᱛᱟᱦᱮᱸ ᱠᱟᱱᱟ᱾ ᱚᱱᱟ ᱞᱚᱴᱟ ᱥᱟᱵ ᱠᱟᱛᱮ ᱥᱮᱸᱜᱮᱞ ᱠᱚ ᱟᱹᱜᱩ ᱫᱟᱨᱟ ᱥᱟᱶ ᱢᱤᱫ ᱞᱚᱴᱟ ᱫᱟᱜ ᱤᱧ ᱛᱟᱝ ᱫᱟᱨᱟᱣᱟᱭᱟ ᱢᱚᱱᱮ ᱠᱟᱛᱮ ᱚᱲᱟᱜ ᱤᱧ ᱵᱚᱞᱚᱱ ᱠᱟᱱᱟ᱾ ᱟᱭᱳ ᱜᱳ! ᱩᱱᱤ ᱠᱩᱲᱤ ᱜᱤᱫᱽᱨᱟᱹ ᱦᱚᱸ ᱛᱤᱱ ᱠᱷᱚᱱ ᱪᱚᱝ ᱞᱩᱴᱩᱵ ᱞᱩᱴᱩᱵ ᱮ ᱵᱮᱸᱜᱮᱫ ᱟᱠᱟᱫᱟ᱾ ᱢᱤᱫ ᱞᱚᱴᱟ ᱫᱟᱜ ᱛᱟᱝ ᱠᱟᱛᱮᱭ ᱩᱰᱩᱠ ᱦᱤᱡᱩᱜ ᱠᱟᱱᱟ᱾ ᱛᱷᱟᱢᱟᱠᱩᱨ ᱠᱚᱧ ᱪᱚᱴᱟ ᱵᱟᱲᱟ ᱟᱫᱮ ᱠᱷᱟᱱ, "ᱵᱟᱝ ᱦᱳ ᱠᱩᱢᱟᱹᱝ, ᱟᱫᱚ ᱤᱱᱠᱟᱹ ᱜᱤᱧ ᱫᱩᱲᱩᱵᱼᱟ, ᱦᱳᱲᱳ ᱛᱟᱱᱟᱜ ᱠᱚ ᱠᱩᱢᱵᱽᱲᱩ ᱮᱢᱟᱱ ᱠᱮᱭᱟ" ᱢᱮᱱ ᱠᱟᱛᱮ ᱯᱩᱥᱩᱡ ᱯᱩᱥᱩᱡ ᱪᱚᱴᱟ ᱚᱨ ᱚᱨ ᱛᱮ ᱪᱟᱞᱟᱣ ᱮᱱᱟᱭ᱾ ᱢᱮᱱᱠᱷᱟᱱ ᱡᱟᱦᱟᱸ ᱞᱟᱹᱜᱤᱫ ᱩᱱ ᱥᱟᱺᱜᱤᱧ ᱠᱷᱚᱱᱮ ᱫᱟᱹᱲ ᱟᱹᱜᱩ ᱟᱠᱟᱫᱟ, ᱚᱱᱟ ᱞᱚᱴᱟ ᱫᱟᱜ ᱫᱚ ᱯᱮᱨᱮᱡ ᱨᱮᱜᱮ ᱛᱟᱦᱮᱸᱭᱮᱱᱟ᱾ ᱢᱟᱥᱮ ᱟᱫᱚ ᱪᱮᱫ ᱮᱢ ᱢᱮᱛᱟᱜᱼᱟ? ᱥᱟᱹᱨᱤ ᱫᱟᱜ ᱛᱮᱛᱟᱝ ᱥᱮ ᱠᱚᱞᱟ ᱫᱟᱜ ᱛᱮᱛᱟᱝ? ᱦᱮᱸᱫᱟ ᱜᱤᱫᱽᱨᱟᱹ, ᱱᱤᱯᱤᱛᱤᱭᱟᱹ ᱵᱷᱮᱨᱚᱴᱤᱭᱟᱹ ᱫᱚ ᱤᱱ ᱵᱚᱨᱚ ᱨᱮᱫᱚ ᱯᱤᱛ ᱫᱚ ᱢᱮᱱᱟᱜ ᱛᱟᱯᱮᱭᱟ ᱥᱮ ᱵᱟᱝ? ᱫᱷᱩᱨ ᱦᱟ, ᱪᱮᱫ ᱡᱩᱜᱽ ᱨᱮᱪᱚ ᱵᱚᱱ ᱠᱷᱟᱫᱽᱞᱮ ᱟᱠᱟᱱᱟ᱾ ᱮᱱ ᱦᱤᱞᱳᱜ ᱯᱩᱨᱱᱤᱢᱟ ᱫᱚᱥᱟᱨ ᱮᱨᱮᱞᱤᱧ ᱠᱚᱲᱟᱣᱟᱜ ᱥᱟᱨ ᱥᱟᱹᱜᱩᱱ ᱨᱮ ᱵᱟᱱᱟ ᱦᱚᱲ ᱜᱮᱞᱤᱧ ᱫᱩᱠᱟᱹᱱ ᱛᱟᱦᱮᱸᱫ᱾ ᱵᱟᱹᱦᱩ ᱚᱲᱟᱜ ᱠᱚᱣᱟᱜ ᱠᱩᱥᱤ ᱠᱩᱥᱟᱹᱞ ᱡᱚᱛᱚ ᱦᱩᱭᱮᱱ ᱠᱷᱟᱱ ᱟᱞᱮ ᱦᱚᱸ ᱫᱩᱲᱩᱵ ᱡᱟᱣᱨᱟ ᱠᱟᱛᱮ ᱵᱟᱯᱞᱟ ᱠᱟᱛᱷᱟ ᱞᱮ ᱪᱷᱤᱸᱰᱟᱹᱣ ᱫᱚᱦᱚ ᱠᱟᱜ ᱠᱟᱱᱟ᱾ ᱦᱚᱧᱦᱟᱨᱤᱧᱮ ᱢᱮᱱ ᱮᱫᱟ, "ᱮ ᱡᱟᱶᱟᱭ, ᱠᱟᱛᱷᱟ ᱢᱟᱛᱚ ᱮᱸᱜᱟᱛᱮ ᱡᱚᱛᱚ ᱴᱷᱤᱠ ᱴᱷᱟᱠ ᱮᱱ, ᱟᱹᱵᱤᱱ ᱢᱤᱫ ᱵᱟᱨ ᱵᱟᱹᱞᱤᱧ ᱞᱟᱫᱮᱭᱟᱵᱤᱱ ᱠᱷᱟᱱ ᱮᱠᱞᱟ ᱚᱦᱚᱞᱤᱧ ᱥᱟᱢᱵᱲᱟᱣ ᱠᱮᱭᱟ᱾" ᱤᱱᱟᱹᱜ ᱠᱷᱟᱱ ᱜᱮ ᱦᱟᱱᱦᱟᱨᱤᱧᱮ ᱛᱮᱞᱟᱣ ᱟᱫᱟ, "ᱦᱮᱸ ᱢᱟᱨᱟᱝ ᱡᱟᱶᱟᱭ, ᱦᱟᱹᱥᱞᱤ ᱠᱷᱟᱹᱲᱩᱣᱟᱹ ᱪᱚᱞᱚᱱ ᱢᱟ ᱪᱟᱵᱟ ᱟᱠᱟᱱ, ᱵᱟᱹᱦᱩ ᱥᱟᱹᱲᱤ, ᱱᱟᱠ ᱪᱚᱱᱟ ᱟᱨ ᱚᱱᱮ ᱡᱟᱸᱜᱟ ᱨᱮᱱᱟᱝ ᱢᱚᱞ ᱥᱮ ᱛᱚᱲᱟ ᱠᱚ ᱢᱮᱛᱟᱜ ᱫᱚ, ᱚᱱᱟ ᱛᱟᱱᱟᱜ ᱜᱮ ᱮᱢᱚᱜ ᱵᱮᱱ᱾" ᱤᱧ ᱦᱚᱸ ᱦᱮᱸ ᱞᱤᱧ ᱮᱢᱚᱜᱼᱟ ᱢᱮᱱ ᱠᱟᱛᱮ ᱢᱟᱨᱟᱝ ᱡᱟᱶᱟᱭ ᱞᱮᱠᱟᱧ ᱯᱷᱚᱜ ᱦᱚᱴᱚ ᱠᱟᱫᱟ᱾ ᱢᱮᱱᱠᱷᱟᱱ ᱠᱟᱛᱷᱟ ᱫᱚᱦᱚᱭ ᱞᱟᱹᱜᱤᱫ ᱛᱮ ᱢᱤᱫᱴᱟᱝ ᱟᱹᱲᱭᱟᱹ ᱰᱟᱝᱨᱟ ᱜᱮ ᱟᱹᱠᱷᱨᱤᱧ ᱦᱩᱭᱮᱱ ᱛᱤᱧᱟᱹ᱾ ᱟᱹᱠᱷᱨᱤᱧ ᱠᱟᱛᱮ ᱵᱷᱟᱸᱜᱟ ᱱᱟᱥᱟᱜ ᱵᱚᱛᱚᱨ ᱛᱮ ᱢᱤᱫ ᱫᱤᱱ ᱫᱚ ᱵᱟᱡᱟᱨ ᱪᱟᱞᱟᱜ ᱤᱧ ᱥᱟᱹᱛᱚᱜ ᱠᱟᱱᱟ᱾ ᱚᱱᱠᱟᱱ ᱡᱚᱦᱚᱜ ᱚᱲᱟᱜ ᱜᱚᱢᱠᱮᱧᱮ ᱢᱤᱛᱟᱹᱧ ᱠᱟᱱᱟ, "ᱮ ᱵᱩᱲᱦᱤ ᱟᱯᱟᱛ, ᱚᱠᱟᱛᱮ ᱩᱱᱟᱹᱜ ᱫᱷᱟᱣᱟ ᱫᱷᱟᱣᱤ ᱫᱚᱢ ᱥᱟᱡᱟᱜ ᱠᱟᱱᱟ ᱵᱟᱡᱟᱨ? ᱮᱠᱞᱟ ᱜᱮᱢ ᱥᱮᱱᱚᱜ ᱞᱟᱹᱜᱤᱫ? ᱟᱢ ᱫᱚ ᱪᱮᱫ ᱮᱢ ᱵᱟᱰᱟᱭᱟ ᱠᱩᱲᱤ ᱦᱚᱯᱚᱱᱟᱜ ᱦᱚᱨᱚᱜ ᱵᱟᱸᱫᱮ ᱨᱮᱱᱟᱝ ᱵᱟᱪ ᱵᱟᱪᱷᱱᱟ ᱫᱚ? ᱚᱠᱟᱴᱟᱜ ᱜᱟᱱᱚᱜᱼᱟ, ᱚᱠᱟᱴᱟᱜ ᱵᱟᱝ ᱜᱟᱱᱚᱜᱼᱟ, ᱟᱢ ᱫᱚᱢ ᱵᱟᱪᱷᱟᱣ ᱫᱟᱲᱮ ᱠᱮᱛᱮ, ᱚᱱᱟᱛᱮ ᱩᱱᱟᱹᱜ ᱮᱢ ᱨᱩᱦᱩ ᱴᱩᱦᱩ ᱵᱟᱲᱟᱭ ᱠᱟᱱᱟ? ᱦᱟᱯᱮ, ᱤᱧ ᱦᱚᱧ ᱪᱟᱞᱟᱜᱼᱟ, ᱱᱟᱹᱠᱤᱡ ᱦᱚᱪᱚᱣᱟᱹᱧ ᱢᱮ᱾" ᱥᱟᱹᱨᱤ ᱠᱟᱛᱷᱟ ᱞᱟᱹᱭᱛᱮ ᱞᱟᱡᱟᱣ ᱵᱟᱹᱱᱩᱜᱼᱟ᱾ ᱟᱯᱮ ᱫᱚᱯᱮ ᱯᱟᱹᱛᱭᱟᱹᱜ ᱟᱨ ᱵᱟᱯᱮ ᱯᱟᱹᱛᱭᱟᱹᱜ, ᱢᱮᱱᱠᱷᱟᱱ ᱥᱟᱹᱨᱤᱜᱮ ᱠᱩᱲᱤ ᱦᱚᱯᱚᱱ ᱛᱩᱞᱩᱡ ᱡᱟᱦᱟᱸ ᱛᱮ ᱪᱟᱞᱟᱜ ᱫᱚ ᱢᱩᱰ ᱢᱚᱨᱚᱱ ᱜᱤᱧ ᱵᱩᱡᱷᱟᱹᱣᱟ᱾ ᱥᱮᱛᱟᱜ ᱨᱮ ᱪᱟᱞᱟᱜ ᱦᱚᱲ ᱛᱤᱠᱤᱱ ᱛᱟᱨᱟᱥᱤᱧ ᱞᱤᱧ ᱪᱟᱞᱟᱜ ᱠᱟᱱᱟ᱾ ᱚᱰᱚᱠ ᱠᱟᱛᱮ ᱦᱚᱸ ᱢᱮᱱ ᱮᱫᱟᱭ, "ᱮ ᱦᱟᱭ, ᱮ ᱦᱟᱭ, ᱨᱟᱯᱟᱜ ᱠᱟᱹᱧ ᱫᱚ᱾" ᱜᱷᱮᱸᱴ ᱫᱚᱱᱟᱧ ᱦᱤᱲᱤᱧᱮᱫ ᱛᱮ ᱛᱟᱦᱮᱸᱡ ᱫᱚ᱾ ᱦᱟᱯᱮ, ᱦᱟᱯᱮ ᱵᱩᱲᱦᱤ ᱟᱯᱟᱛ, ᱦᱟᱯᱮᱧ ᱫᱟᱹᱲ ᱨᱩᱣᱟᱹᱲ ᱜᱚᱫ ᱞᱮᱱ ᱜᱮ᱾" ᱚᱱᱟ ᱦᱚᱸ ᱪᱮᱫ ᱮ ᱦᱤᱲᱤᱧ ᱟᱠᱟᱫᱟ? ᱜᱟᱢᱪᱷᱟ ᱨᱮ ᱞᱩᱴᱩ ᱯᱩᱴᱩ ᱪᱮᱫ ᱠᱚᱪᱚᱭ ᱯᱚᱴᱚᱢ ᱟᱠᱟᱫᱟ᱾ ᱚᱱᱟ ᱦᱟᱛᱞᱟᱜ ᱨᱮ ᱦᱮᱨᱢᱮᱫ ᱟᱱᱛᱮ ᱡᱷᱩᱞᱩᱝ ᱡᱷᱩᱞᱩᱝ ᱮ ᱫᱟᱹᱲ ᱟᱹᱜᱩᱭᱮᱫᱟ᱾ ᱵᱟᱝᱢᱟ ᱦᱩᱰᱤᱧ ᱜᱤᱫᱽᱨᱟᱹ ᱨᱟᱜ ᱨᱟᱜ ᱛᱮᱭ ᱞᱟᱜᱟ ᱞᱮᱫᱮᱭᱟ᱾ ᱦᱚᱨ ᱛᱮᱦᱚᱸ ᱡᱷᱤᱠᱚ ᱡᱷᱚᱠᱚ ᱛᱟᱭᱚᱢᱚᱜ ᱜᱮᱭᱟᱭ᱾ ᱚᱱᱟ ᱨᱟᱡᱽᱵᱟᱸᱫᱷ ᱴᱷᱮᱱᱮ ᱢᱤᱛᱟᱹᱧ ᱠᱟᱱᱟ, "ᱮ ᱵᱩᱲᱦᱤ ᱟᱯᱟᱛ, ᱛᱟᱺᱜᱤᱧᱟᱢ ᱥᱮ, ᱥᱟᱫᱚᱢ ᱞᱮᱠᱟᱭ ᱯᱤᱰᱜᱟᱹᱣ ᱪᱟᱞᱟᱜ ᱠᱟᱱᱟ᱾" ᱤᱧ ᱦᱚᱸ ᱵᱟᱲᱮ ᱩᱢᱩᱞ ᱨᱮᱧ ᱛᱟᱺᱜᱤ ᱠᱮᱫᱮᱭᱟ᱾ ᱦᱮᱡ ᱮᱱ ᱠᱷᱟᱱᱮ ᱢᱮᱱ ᱮᱫᱟᱭ, "ᱮ ᱵᱩᱲᱦᱤ ᱟᱯᱟᱛ, ᱱᱚᱣᱟ ᱵᱟᱲᱮ ᱫᱟᱨᱮ ᱪᱮᱫ ᱞᱮᱠᱟ ᱮᱱᱛᱮ ᱰᱟᱹᱨ ᱢᱮᱞᱟᱣ ᱟᱠᱟᱱᱟ? ᱫᱟᱨᱮ ᱵᱩᱴᱟᱹ ᱦᱚᱸ ᱨᱮᱭᱟᱲ ᱜᱮ᱾ ᱵᱟᱝ ᱫᱚ ᱵᱟᱵᱟ, ᱱᱚᱣᱟ ᱯᱩᱠᱷᱨᱤ ᱢᱮᱱᱟᱜ ᱛᱮ ᱩᱱᱟᱹᱜ ᱦᱮᱢᱟᱞ ᱫᱚ ᱵᱩᱡᱷᱟᱹᱜ ᱠᱟᱱ᱾ ᱦᱟᱯᱮ ᱠᱟᱹᱴᱤᱡ ᱞᱟᱝ ᱫᱩᱲᱩᱵ ᱡᱤᱨᱟᱹᱣ ᱞᱮᱱ ᱜᱮ᱾" ᱫᱩᱲᱩᱵ ᱠᱟᱹᱭ ᱮᱱᱟᱞᱤᱧ᱾ ᱚᱱᱟ ᱯᱩᱠᱷᱨᱤ ᱫᱟᱜ ᱨᱮ ᱟᱵ ᱦᱩᱛᱩᱢ ᱛᱮ, ᱵᱚᱦᱚᱜ ᱞᱚᱦᱚᱫ ᱛᱮ, ᱡᱟᱸᱜᱟ ᱟᱹᱨᱩᱵ ᱛᱮᱭ ᱠᱩᱨᱩᱠᱠᱷᱤᱛᱛᱤ ᱠᱮᱫᱟ᱾ ᱟᱨ ᱚᱱᱟ ᱵᱟᱲᱮ ᱩᱢᱩᱞ ᱨᱮ ᱱᱟᱹᱠᱤᱡ ᱫᱚᱦᱲᱟᱭᱮᱱᱛᱮ ᱯᱩᱴᱞᱤ ᱠᱷᱚᱱ ᱚᱱᱟ ᱯᱩᱭᱥᱟᱹ ᱫᱚᱦᱚ ᱵᱮᱜᱽ ᱨᱮ ᱟᱹᱨᱥᱤ ᱥᱚᱜᱮ ᱛᱟᱦᱮᱱ ᱫᱚ, ᱚᱱᱟ ᱟᱹᱨᱥᱤ ᱛᱮ ᱤᱥᱤᱲ ᱵᱟᱹᱥᱤᱲᱮ ᱧᱮᱞᱚᱜ ᱠᱟᱱᱟ᱾ ᱚᱲᱟᱜ ᱨᱮ ᱢᱚᱬᱮ ᱜᱚᱴᱟᱝ ᱜᱤᱫᱟᱹᱨᱮ ᱵᱟᱹᱜᱤ ᱦᱚᱴᱚ ᱟᱠᱟᱫ ᱠᱚᱣᱟ, ᱚᱱᱟ ᱫᱚ ᱡᱟᱹᱱᱤᱡ ᱮ ᱦᱤᱲᱤᱧ ᱟᱠᱟᱫᱟ᱾ ᱵᱟᱡᱟᱨ ᱪᱟᱞᱟᱣ ᱠᱟᱛᱮ ᱦᱚᱸ ᱚᱱᱮ ᱫᱚ ᱥᱤᱢᱟᱹ ᱨᱮ ᱵᱚᱞᱚ ᱜᱚᱫᱚᱜ ᱴᱷᱮᱱ ᱢᱟᱨᱟᱝ ᱫᱚᱠᱟᱱ ᱧᱟᱢᱚᱜ ᱫᱚ, ᱚᱱᱮ ᱫᱚᱠᱟᱱ ᱨᱮ ᱟᱠᱟᱣ ᱟᱠᱟᱫ ᱢᱤᱫᱴᱟᱝ ᱥᱮᱭᱟᱞᱚᱢ ᱥᱟᱹᱲᱤ ᱧᱮᱞ ᱧᱟᱢ ᱠᱟᱛᱮ ᱪᱤᱠᱤᱡ ᱨᱩᱣᱟᱹᱲ ᱜᱚᱫ ᱮᱱᱟᱭ, "ᱮ ᱵᱩᱲᱦᱤ ᱟᱯᱟᱛ, ᱱᱟᱜᱼᱟᱭ᱾" ᱢᱮᱛᱟᱭ ᱠᱟᱹᱱᱟᱹᱧ, "ᱪᱮᱫ ᱫᱚᱢ ᱪᱷᱟᱯᱠᱟᱣ ᱵᱟᱲᱟᱭ ᱠᱟᱱᱟ?" ᱢᱮᱱ ᱮᱫᱟᱭ, "ᱱᱟᱜᱼᱟᱭ ᱧᱮᱞ ᱢᱮᱥᱮ ᱪᱮᱫ ᱞᱮᱠᱟᱱ ᱥᱟᱹᱲᱤ ᱠᱚ ᱟᱠᱟ ᱟᱠᱟᱫᱟ, ᱪᱚᱞᱚ ᱥᱮᱞᱟᱝ ᱧᱮᱞ ᱞᱮᱜᱟᱭᱟ᱾" ᱱᱟᱣᱟ ᱵᱟᱹᱦᱩ ᱥᱟᱹᱲᱤ ᱵᱟᱪᱷᱟᱣ ᱢᱚᱱᱮ ᱠᱟᱛᱮ ᱞᱤᱧ ᱵᱚᱞᱚᱭᱮᱱᱟ᱾ ᱵᱟᱪᱷᱟᱣ ᱵᱟᱪᱷᱟᱣ ᱛᱮ ᱢᱤᱛᱟᱹᱧ ᱠᱟᱱᱟ, "ᱦᱮᱸ ᱜᱳ, ᱱᱚᱣᱟ ᱜᱮ ᱥᱤᱞᱠᱮᱴ ᱥᱟᱹᱲᱤ ᱠᱚ ᱢᱮᱛᱟᱜᱼᱟ᱾ ᱮ ᱜᱳ, ᱠᱚᱭᱚᱜ ᱢᱮᱥᱮ, ᱮ ᱰᱷᱟᱹᱴᱩ, ᱵᱟᱢ ᱨᱚᱲ ᱠᱟᱱ ᱫᱚ, ᱱᱚᱣᱟ ᱜᱮ ᱥᱤᱞᱠᱮᱴ ᱥᱟᱹᱲᱤ ᱠᱚ ᱢᱮᱛᱟᱜᱼᱟ?" ᱦᱮᱸ ᱪᱚ ᱵᱟᱹᱧ ᱵᱟᱲᱟᱭᱟ ᱢᱮᱱ ᱠᱟᱛᱮ ᱮᱴᱟᱜ ᱟᱜ ᱠᱚᱧ ᱵᱟᱪᱷᱟᱣ ᱵᱟᱲᱟᱭᱮᱫᱟ᱾ ᱢᱮᱱᱠᱷᱟᱱ ᱚᱱᱟ ᱫᱚ ᱟᱹᱰᱤ ᱜᱮ ᱠᱩᱥᱤ ᱠᱟᱣᱫᱟᱭ᱾ ᱵᱟᱹᱦᱩ ᱥᱟᱹᱲᱤ ᱫᱚ ᱚᱱᱠᱟ ᱥᱮᱭᱟᱞᱚᱢ ᱢᱮᱭᱟᱞᱚᱢ ᱫᱚ ᱵᱟᱝ ᱜᱟᱱᱚᱜᱼᱟ, ᱚᱱᱟ ᱫᱚ ᱠᱟᱛᱷᱟᱭ ᱟᱡ ᱞᱟᱹᱜᱤᱫ᱾ ᱢᱮᱱ ᱮᱫᱟᱭ, "ᱮ ᱵᱩᱲᱦᱤ ᱟᱯᱟᱛ, ᱱᱚᱜᱼᱚᱭ ᱮᱱᱛᱮ ᱱᱩᱱ ᱫᱤᱱ ᱞᱟᱝ ᱚᱲᱟᱜ ᱫᱩᱣᱟᱹᱨ ᱠᱮᱫᱟ, ᱢᱤᱫ ᱫᱤᱱ ᱠᱟᱛᱮ ᱦᱚᱸ ᱱᱚᱝᱠᱟᱱ ᱵᱷᱟᱜᱮ ᱧᱚᱜ ᱥᱟᱹᱲᱤ ᱫᱚ ᱵᱟᱢ ᱠᱤᱨᱤᱧ ᱟᱹᱫᱤᱧᱟ᱾ ᱮ ᱵᱩᱲᱦᱤ ᱟᱯᱟᱛ, ᱱᱚᱣᱟᱴᱟᱜ ᱫᱚᱢ ᱠᱤᱨᱤᱧᱟᱹᱧ ᱜᱮᱭᱟ, ᱵᱚᱠᱚᱧᱟᱜ ᱵᱟᱯᱞᱟ ᱨᱮᱫᱚᱧ ᱵᱟᱸᱫᱮ ᱜᱮᱭᱟ᱾" ᱦᱟᱛᱟᱣ ᱠᱮᱫᱟᱞᱤᱧ᱾ ᱪᱮᱫ ᱞᱮᱠᱟ ᱰᱟᱸᱰᱟ ᱩᱨᱤᱡ ᱠᱟᱛᱮᱧ ᱚᱰᱚᱠ ᱞᱮᱱᱟ, ᱚᱱᱠᱟ ᱜᱮ ᱰᱚᱨᱟ ᱵᱷᱩᱭᱞᱩ ᱠᱟᱛᱮ ᱵᱮᱲᱟ ᱡᱷᱩᱯᱩ ᱡᱷᱩᱯᱩ ᱥᱚᱭᱫᱟ ᱦᱚᱵᱚᱨ ᱠᱟᱛᱮ ᱚᱲᱟᱜ ᱞᱤᱧ ᱵᱚᱞᱚᱭᱮᱱᱟ᱾ ᱫᱤᱱᱮᱨ ᱫᱤᱱ ᱦᱤᱞᱳᱜ ᱫᱚ ᱵᱟᱯᱞᱟ ᱚᱲᱟᱜ ᱮᱸᱜᱟ ᱦᱚᱯᱚᱱ ᱜᱟᱹᱭᱩᱨ ᱴᱟᱹᱯᱩᱨ ᱡᱷᱚᱛᱚ ᱞᱮ ᱪᱟᱞᱟᱣ ᱮᱱᱟ᱾ ᱥᱟᱫᱚᱢ ᱠᱟᱪᱟ ᱫᱷᱩᱛᱤ ᱦᱚᱸᱧ ᱧᱟᱢᱟᱱᱟ᱾ ᱦᱚᱧᱦᱟᱨᱤᱧ ᱪᱮᱫ ᱮᱢ ᱵᱟᱹᱲᱤᱡᱮᱭᱟ, ᱠᱩᱲᱤ ᱜᱤᱫᱽᱨᱟᱹ ᱠᱚᱦᱚᱸ ᱥᱚᱱᱢᱟᱱ ᱛᱮ ᱢᱤᱫ ᱠᱟᱴ ᱨᱮᱱᱟᱝ ᱜᱮᱸᱫᱟᱜ ᱮ ᱠᱤᱨᱤᱧᱟᱫ ᱠᱚ ᱛᱟᱦᱮᱸᱫ᱾ ᱚᱠᱚᱭ ᱦᱚᱸ ᱡᱮᱢᱚᱱ ᱵᱤᱦᱟᱹ ᱵᱟᱯᱞᱟ ᱞᱮᱠᱟᱱ ᱫᱤᱱ ᱨᱮ ᱠᱷᱟᱥᱟᱫ ᱠᱷᱩᱥᱩᱫ ᱩᱥᱟᱹᱫ ᱵᱟᱲᱟ ᱠᱟᱛᱮ ᱥᱤᱞᱯᱤᱧ ᱠᱚᱪᱟ ᱨᱮ ᱛᱷᱚᱨᱚ ᱛᱚᱯᱚ ᱥᱩᱞᱩᱡ ᱟᱞᱚ ᱠᱚ ᱡᱚᱫᱚᱜ ᱢᱟ᱾ ᱵᱟᱯᱞᱟ ᱪᱟᱞᱟᱜ ᱨᱮᱫᱚ ᱡᱟᱶᱟᱭ ᱥᱟᱶᱛᱮ ᱜᱟᱹᱰᱤ ᱨᱤᱧ ᱫᱮᱡ ᱞᱮᱱᱟ, ᱢᱮᱱᱠᱷᱟᱱ ᱦᱤᱡᱩᱜ ᱦᱤᱞᱳᱜ ᱫᱚ ᱡᱤᱭᱟᱹᱛ ᱵᱩᱲᱦᱤ ᱠᱚᱠᱚ ᱫᱮᱡ ᱯᱮᱨᱮᱡ ᱠᱮᱫ ᱠᱷᱟᱱ ᱟᱞᱮ ᱵᱟᱨ ᱯᱮ ᱦᱚᱲ ᱫᱚ ᱛᱟᱲᱟᱢ ᱛᱟᱲᱟᱢ ᱛᱮᱞᱮ ᱛᱟᱢᱟᱨ ᱫᱟᱜ ᱦᱮᱡ ᱮᱱᱟ᱾ ᱵᱟᱢ ᱞᱟᱸᱜᱟᱜᱼᱟ? ᱢᱤᱫᱴᱟᱝ ᱨᱚᱦᱚᱲ ᱜᱟᱰᱟᱢ ᱧᱟᱢᱟ, ᱚᱸᱰᱮ ᱦᱚᱸ ᱵᱟᱹᱦᱩ ᱡᱟᱶᱟᱭ ᱦᱮᱢ ᱯᱟᱨᱚᱢ ᱜᱷᱚᱲᱟ ᱯᱟᱨᱚᱢ ᱠᱤᱱ ᱢᱮ᱾ ᱟᱨ ᱩᱱᱠᱩ ᱵᱟᱹᱦᱩ ᱚᱲᱟᱜ ᱦᱚᱲ ᱮᱸᱜᱟᱛᱮ ᱛᱤᱦᱤᱧ ᱨᱮᱜᱮ ᱵᱟᱝ ᱫᱚ ᱯᱮᱲᱟ ᱥᱟᱹᱜᱟᱹᱭ ᱫᱚᱠᱚ ᱪᱷᱤᱸᱰᱟᱹᱣ ᱠᱟᱜ ᱠᱟᱱ, ᱵᱟᱝ ᱫᱚ ᱵᱟᱵᱟ ᱪᱮᱫ᱾ ᱦᱟᱱᱮ ᱪᱟᱞᱟᱣ ᱛᱚᱨᱟ ᱠᱷᱚᱱ ᱵᱟᱹᱨᱭᱟᱹᱛ ᱠᱚ ᱛᱟᱭᱚᱢ ᱨᱮᱠᱚ ᱞᱟᱜᱟᱣ ᱟᱠᱟᱱᱟ᱾ ᱩᱱᱠᱩ ᱪᱩᱸᱰᱩᱞᱩᱜ ᱨᱮᱱ ᱵᱷᱩᱛ ᱜᱮ ᱱᱚᱜᱼᱚᱭ ᱜᱚᱴᱟ ᱦᱚᱨᱮ ᱟᱴᱚᱠ ᱟᱹᱜᱩᱭᱮᱫ ᱞᱮᱭᱟ᱾ ᱚᱱᱟ ᱠᱚ ᱡᱷᱟᱞ ᱢᱮᱴᱟᱣ ᱞᱟᱹᱜᱤᱫ ᱟᱞᱮᱨᱮᱱ ᱵᱟᱹᱨᱭᱟᱹᱛ ᱠᱚᱲᱟ ᱠᱚᱦᱚᱸ ᱫᱷᱤᱨᱤ ᱰᱩᱝᱨᱤ ᱜᱟᱹᱰᱤ ᱠᱚ ᱤᱲᱠᱟᱹᱣ ᱟᱹᱜᱩᱭᱮᱫᱟ᱾ ᱢᱤᱫ ᱴᱷᱮᱱ ᱫᱚ ᱮᱞᱮᱭᱤᱡ ᱠᱚᱲᱟ ᱦᱩᱰᱤᱧ ᱮ ᱢᱮᱱ ᱮᱫᱟ, "ᱢᱟ ᱛᱮᱧᱟᱝ, ᱢᱟ ᱛᱮᱧᱟᱝ, ᱜᱟᱹᱰᱤ ᱴᱩᱲᱤ ᱥᱟᱵ ᱢᱮ, ᱜᱟᱹᱰᱤ ᱛᱤᱸᱜᱩᱭ ᱢᱮ᱾" ᱢᱮᱱ ᱮᱫᱟᱞᱮ, "ᱪᱮᱫ ᱪᱤᱠᱟᱹᱭᱮᱱᱟ ᱦᱳ?" ᱵᱟᱝᱢᱟ ᱪᱷᱟᱹᱪᱱᱤ ᱜᱚᱰᱟ ᱨᱮ ᱵᱟᱨᱭᱟ ᱡᱤᱭᱟᱹᱛ ᱵᱩᱲᱦᱤ ᱠᱚ ᱵᱩᱡᱩᱨ ᱦᱚᱴᱚ ᱟᱠᱟᱫ ᱠᱤᱱᱟ᱾ ᱢᱮᱛᱟ ᱠᱚ ᱠᱟᱱᱟᱞᱮ, "ᱪᱤᱠᱟᱹ ᱛᱮᱯᱮ ᱵᱩᱡᱩᱨ ᱠᱮᱫ ᱠᱤᱱᱟ?" ᱧᱮᱞ ᱵᱟᱲᱟ ᱠᱮᱫ ᱛᱮᱞᱮ ᱵᱟᱨᱭᱟ ᱯᱟᱹᱧᱡᱽᱨᱤ ᱜᱮᱠᱚ ᱛᱩᱫ ᱜᱤᱰᱤ ᱟᱠᱟᱫᱟ᱾ ᱚᱲᱮᱡ ᱯᱟᱹᱴᱭᱟᱹ ᱵᱩᱥᱩᱵ ᱟᱹᱴᱤ ᱥᱟᱞᱟᱜ ᱩᱱᱠᱤᱱ ᱵᱟᱨᱮᱛ ᱠᱤᱱ ᱦᱚᱸᱠᱤᱱ ᱛᱟᱵ ᱟᱠᱟᱱᱟ᱾ ᱩᱱᱠᱤᱱ ᱯᱟᱸᱡᱟ ᱟᱹᱜᱩ ᱠᱟᱛᱮ ᱠᱚᱲᱟ ᱠᱚᱞᱮ ᱢᱮᱛᱟ ᱠᱚ ᱠᱟᱱᱟ, "ᱢᱟᱥᱮ ᱵᱷᱟᱹᱜᱤ ᱵᱟᱹᱠᱤᱱ ᱛᱮᱱ ᱞᱮᱱ ᱯᱮᱲᱟ ᱠᱟᱛᱷᱟ ᱞᱟᱡᱟᱣ ᱯᱟᱲᱟ, ᱢᱟ ᱵᱷᱟᱜᱮ ᱞᱮᱠᱟ ᱵᱟᱜᱟ ᱵᱟᱜᱤ ᱛᱮ ᱤᱫᱤ ᱯᱮ᱾" ᱤᱱᱟᱹᱜ ᱠᱷᱟᱱ ᱜᱮ ᱜᱟᱹᱰᱤ ᱨᱮᱱ ᱡᱤᱭᱟᱹᱛ ᱵᱩᱲᱦᱤ ᱠᱚ ᱡᱚᱛᱚ ᱠᱚ ᱟᱬᱜᱚ ᱡᱟᱣᱨᱟᱭᱮᱱ ᱛᱮ ᱢᱮᱱ ᱮᱫᱟ ᱠᱚ, "ᱵᱟᱝ ᱵᱟᱵᱟ, ᱜᱟᱹᱰᱤ ᱢᱟᱹᱰᱤ ᱨᱮᱱᱟᱝ ᱠᱟᱡᱽ ᱵᱟᱝ, ᱛᱟᱲᱟᱢ ᱛᱮᱜᱮᱞᱮ ᱪᱟᱞᱟᱜᱼᱟ᱾" ᱵᱩᱡᱷᱟᱹ ᱵᱩᱡᱷᱤ ᱠᱟᱛᱮ, ᱫᱮᱡ ᱵᱟᱲᱟ ᱦᱚᱪᱚ ᱠᱟᱛᱮ ᱞᱟᱦᱟᱭᱮᱱᱟᱞᱮ᱾ ᱢᱮᱱᱠᱷᱟᱱ ᱚᱠᱚᱭ ᱵᱟᱲᱟᱭᱮᱫᱟᱭ ᱟᱨ ᱢᱤᱫᱴᱟᱝ ᱵᱷᱩᱛ ᱢᱮᱱᱟᱭ ᱜᱮᱭᱟ᱾ ᱚᱱᱮ ᱥᱟᱥᱟᱝ ᱥᱚᱰᱚᱜ ᱥᱩᱛ ᱟᱬᱜᱚ ᱜᱚᱫᱚᱜ ᱴᱷᱮᱱ ᱫᱚ ᱟᱨᱦᱚᱸ ᱚᱱᱟ ᱜᱟᱹᱰᱤ ᱜᱮ ᱩᱞᱴᱟᱹᱜ ᱢᱟ᱾ ᱢᱮᱱᱠᱷᱟᱱ ᱩᱞᱴᱟᱹᱣ ᱠᱟᱛᱮ ᱦᱚᱸ ᱵᱟᱡᱟᱣ ᱛᱮᱫ ᱫᱚ ᱚᱠᱚᱭ ᱦᱚᱸ ᱵᱟᱠᱚ ᱵᱟᱡᱟᱣ ᱞᱮᱱᱟ᱾ ᱠᱷᱟᱹᱞᱤ ᱚᱱᱟ ᱜᱷᱩᱨᱤ ᱛᱮᱠᱚ ᱛᱮᱱ ᱞᱮᱱᱟ᱾ ᱴᱮᱸᱠ ᱡᱷᱚᱸᱠ ᱡᱷᱚᱛᱚ ᱞᱮ ᱚᱨ ᱛᱩᱫ ᱠᱮᱫ ᱠᱚᱣᱟ᱾ ᱩᱱ ᱜᱷᱟᱹᱲᱤᱡ ᱫᱚᱠᱚ ᱡᱤᱣᱤ ᱞᱮᱫᱟ, ᱢᱮᱱᱠᱷᱟᱱ ᱱᱤᱛᱚᱜ ᱫᱚ ᱡᱤᱣᱤ ᱵᱟᱠᱚ ᱚᱨ ᱫᱚᱦᱚ ᱫᱟᱲᱮᱭᱟᱫᱟ᱾ ᱵᱩᱜᱤᱛᱮ ᱠᱮᱧ ᱢᱮᱧ ᱫᱤᱥᱟᱹ ᱫᱤᱥᱟᱹ ᱛᱮᱠᱚ ᱨᱟᱜ ᱵᱟᱲᱟᱣᱟᱱᱟ᱾ ᱚᱱᱟ ᱦᱚᱸ ᱧᱮᱞ ᱠᱮᱫᱟᱞᱮ ᱜᱟᱹᱰᱤ ᱠᱷᱤᱞ ᱛᱩᱫ ᱠᱟᱛᱮ ᱨᱟᱦᱮᱲ ᱠᱷᱟᱰᱟ ᱨᱮᱱᱟᱝ ᱢᱟᱨᱟᱝ ᱠᱚᱡ ᱠᱷᱤᱞ ᱠᱚ ᱚᱜᱟᱣᱫᱟ᱾ ᱚᱱᱟ ᱨᱮᱱᱟᱝ ᱛᱤᱱᱟᱹᱜ ᱫᱟᱲᱮ! ᱩᱱ ᱜᱷᱟᱹᱲᱤᱡ ᱫᱚ ᱴᱷᱤᱠ ᱜᱮ ᱛᱟᱦᱮᱸ ᱠᱟᱱᱟ, ᱢᱮᱱᱠᱷᱟᱱ ᱱᱚᱣᱟ ᱫᱟᱲᱟᱝ ᱨᱮᱫᱚ ᱯᱷᱟᱱᱴᱤᱞ ᱛᱩᱫ ᱮᱱᱟ᱾ ᱢᱟᱥᱮ, ᱱᱚᱜᱼᱚᱭ ᱜᱮ ᱱᱩᱱᱟᱹᱜ ᱡᱤᱣᱤ ᱠᱚ ᱵᱮᱨᱵᱟᱫ ᱜᱤᱰᱤ ᱦᱚᱪᱚᱭᱮᱫ ᱛᱟᱦᱮᱸᱫ᱾ ᱩᱱᱠᱩ ᱫᱚ ᱪᱮᱫ ᱮᱢ ᱢᱮᱛᱟ ᱠᱚᱣᱟ, ᱢᱟᱱᱣᱟ ᱥᱮ ᱵᱩᱱᱩᱢ ᱵᱷᱩᱠᱩ? ᱤᱱᱠᱟᱹ ᱠᱟᱛᱮ ᱜᱮ ᱥᱮᱴᱮᱨ ᱮᱱᱟᱞᱮ᱾ ᱦᱮᱡ ᱠᱟᱛᱮ ᱤᱧ ᱫᱚ ᱚᱲᱟᱜ ᱵᱚᱞᱚ ᱠᱟᱛᱮ ᱚᱲᱟᱜ ᱜᱚᱢᱠᱮᱧ ᱢᱮᱛᱟᱭ ᱠᱟᱱᱟ, "ᱮᱜᱳ, ᱟᱹᱰᱤ ᱡᱷᱚᱞᱟ ᱡᱷᱚᱞᱟᱧ ᱵᱩᱡᱷᱟᱹᱣ ᱮᱫᱟ, ᱢᱟᱥᱮ ᱠᱚᱪᱟ ᱥᱮᱫ ᱨᱮ ᱧᱮᱞ ᱠᱟᱛᱮ ᱠᱟᱹᱴᱤᱡ ᱨᱚᱥᱠᱚᱫ ᱜᱚᱫ ᱟᱹᱧ ᱢᱮ᱾" ᱢᱮᱛᱟᱫᱤᱧᱟᱭ, "ᱪᱮᱫ, ᱜᱟᱹᱰᱤ ᱨᱮ ᱪᱚᱜᱟ ᱠᱟᱛᱮ ᱦᱤᱡᱩᱜ ᱥᱮᱱᱚᱜ ᱛᱮᱜᱮ ᱩᱱᱟᱹᱜ ᱮᱢ ᱯᱷᱚᱸᱜᱟ ᱜᱚᱫ ᱮᱱᱟ? ᱦᱟᱺᱰᱤ ᱢᱟᱹᱰᱤ ᱤᱧ ᱫᱚ ᱚᱦᱚᱧ ᱵᱚᱰᱚᱡ ᱠᱮᱢᱟ᱾ ᱱᱤᱛᱚᱜ ᱫᱚ ᱟᱹᱪᱩ ᱦᱚᱸ ᱟᱞᱚᱢ ᱟᱹᱪᱩ ᱵᱟᱲᱟᱧᱟ, ᱵᱩᱜᱤᱛᱮ ᱠᱟᱹᱢᱤ ᱛᱤᱧ᱾" ᱪᱮᱫ ᱠᱟᱹᱢᱤ ᱛᱟᱭ, ᱚᱱᱟ ᱠᱚ ᱠᱟᱹᱢᱤᱢ ᱧᱮᱞ ᱞᱮᱠᱷᱟᱱ ᱨᱤᱥᱟᱹ ᱥᱤᱢ ᱞᱮᱠᱟ ᱨᱟᱹᱜᱤᱛᱮ ᱵᱚᱦᱚᱜ ᱩᱵ ᱛᱤᱸᱜᱩ ᱜᱚᱫᱚᱜ ᱛᱟᱢᱟ᱾ ᱢᱮᱱᱠᱷᱟᱱ ᱫᱟᱞ ᱫᱟᱞ ᱵᱚᱨᱚ ᱥᱮᱛᱟ ᱞᱮᱠᱟ ᱜᱟᱭᱜᱚᱢ ᱠᱟᱛᱮ ᱢᱤᱫ ᱜᱮᱞᱟᱥ ᱫᱟᱜ ᱧᱩ ᱠᱟᱛᱮ ᱰᱷᱤᱝᱠᱤ ᱢᱮᱞᱟ ᱨᱤᱧ ᱜᱤᱛᱤᱡ ᱡᱤᱨᱟᱹᱣ ᱮᱱᱟ᱾ ᱩᱱᱠᱩ ᱠᱚ ᱦᱮᱡ ᱟᱠᱟᱱ ᱵᱟᱨᱮ ᱛᱷᱮᱨᱮᱞ, ᱩᱱᱠᱩ ᱱᱟᱣᱟ ᱥᱟᱹᱜᱟᱹᱭ ᱨᱮᱱ ᱯᱮᱲᱟ ᱫᱟᱨᱟᱢ ᱮ ᱨᱟᱜᱽ ᱴᱷᱟᱠᱟᱣ ᱵᱟᱲᱟᱭ ᱠᱟᱱᱟ᱾ ᱯᱷᱩᱞ ᱯᱚᱨᱟᱱ ᱠᱟᱛᱷᱟ ᱟᱡ ᱵᱟᱠᱷᱟᱱ ᱚᱠᱚᱭᱮ ᱛᱷᱩᱛᱤ ᱠᱚᱣᱟ? ᱥᱮᱨᱮᱧ ᱛᱮᱦᱚᱸ ᱟᱡ ᱵᱟᱠᱷᱟᱱ ᱚᱠᱚᱭ ᱵᱷᱟᱜᱟᱣ ᱠᱚᱣᱟᱭ? ᱥᱮᱨᱮᱧ, ᱥᱮᱨᱮᱧᱮᱢ ᱟᱸᱡᱚᱢ ᱞᱮᱛᱟᱭ ᱠᱷᱟᱱ ᱰᱩᱝᱨᱤ ᱫᱷᱟᱨᱮ ᱨᱮᱱ ᱟᱫ ᱢᱮᱨᱚᱢ ᱱᱚᱛᱮ ᱜᱟᱛᱮ ᱪᱟᱨ, ᱱᱚᱛᱮ ᱛᱩᱭᱩ ᱵᱚᱛᱚᱨ ᱪᱮᱫ ᱞᱮᱠᱟ ᱠᱚ ᱵᱮᱵᱷᱟᱜᱼᱟ, ᱚᱱᱮ ᱚᱱᱠᱟᱭ ᱢᱮᱢᱮ ᱢᱮᱢᱮᱜ ᱠᱟᱱᱟ᱾ ᱱᱚᱣᱟ ᱦᱚᱸ ᱥᱮᱨᱮᱧ᱾ ᱟᱨ ᱮᱱᱮᱡ, ᱮᱱᱮᱡ ᱮᱢ ᱧᱮᱞ ᱞᱮᱛᱟᱭ ᱠᱷᱟᱱ ᱥᱮᱛᱟ ᱠᱟᱴᱟ ᱨᱮ ᱯᱟᱹᱥᱤ ᱜᱩᱡᱩᱜ ᱥᱟᱱᱟ ᱠᱮᱢᱟ᱾ ᱢᱤᱫ ᱫᱷᱟᱣ ᱮ ᱞᱟᱦᱟᱜᱼᱟ, ᱚᱸᱰᱮ ᱵᱟᱝ ᱜᱟᱱ ᱞᱮᱱᱠᱷᱟᱱ ᱛᱟᱞᱟ ᱜᱚᱫᱚᱜᱼᱟᱭ᱾ ᱚᱱᱟ ᱦᱚᱸ ᱱᱚᱝᱠᱟᱱ ᱴᱷᱮᱱᱮ ᱥᱟᱵ ᱟᱠᱟᱱᱟ, ᱡᱮᱢᱚᱱ ᱡᱟᱰᱟ ᱫᱟᱨᱮ ᱨᱮ ᱪᱩᱱ ᱯᱚᱴᱚᱢ ᱟᱠᱟ ᱟᱠᱟᱫ ᱞᱮᱠᱟᱭ ᱰᱮᱰᱮᱫ ᱟᱠᱟᱱᱟ᱾ ᱠᱚᱞᱥᱟ ᱠᱚᱞᱥᱟ ᱛᱮ ᱱᱚᱝᱠᱟ ᱮᱱᱮᱡ ᱮ ᱩᱫᱩᱜ ᱠᱮᱫᱟ, ᱦᱮᱨᱮᱞ ᱦᱚᱯᱚᱱ ᱦᱩᱭᱟᱛᱮ ᱨᱟᱹᱜᱤ ᱵᱟᱹᱧ ᱥᱟᱢᱵᱲᱟᱣ ᱫᱟᱲᱮᱭᱟᱫᱟ᱾ ᱢᱟᱨ ᱵᱟᱨ ᱯᱮ ᱫᱷᱟᱣ ᱤᱧ ᱛᱷᱟᱯᱟᱣᱟᱭ᱾ ᱵᱟᱢ ᱛᱷᱟᱯᱟᱭᱮᱭᱟ, ᱚᱱᱮ ᱮᱸᱜᱟ ᱟᱯᱟ ᱚᱲᱟᱜ ᱨᱮᱠᱚ ᱮᱢ ᱠᱟᱣᱫᱮ ᱚᱱᱟ ᱞᱩᱜᱽᱲᱤ ᱛᱮ ᱵᱟᱝ ᱵᱟᱸᱫᱮ ᱠᱟᱛᱮ, ᱡᱟᱦᱟᱸ ᱢᱤᱫ ᱤᱥᱤ 101 ᱴᱟᱠᱟ ᱛᱤᱧ ᱠᱤᱨᱤᱧ ᱠᱟᱣᱫᱮ, ᱚᱱᱟ ᱥᱤᱞᱠᱚᱴ ᱥᱟᱹᱲᱤ ᱛᱮ ᱵᱟᱸᱫᱮ ᱠᱟᱛᱮ ᱱᱚᱝᱠᱟᱭ ᱦᱤᱞᱟᱹᱜ ᱠᱟᱱᱟ᱾ ᱰᱟᱸᱰᱟ ᱨᱮᱱᱟᱝ ᱞᱩᱜᱽᱲᱤ ᱫᱚ ᱯᱩᱪᱩᱡ ᱧᱩᱨᱩ ᱟᱠᱟᱱ ᱛᱮ ᱮᱱᱮᱡ ᱠᱚ ᱛᱟᱭᱚᱢ ᱛᱟᱭᱚᱢ ᱛᱮ ᱜᱩᱨᱞᱟᱹᱣ ᱟᱹᱪᱩᱨᱚᱜ ᱠᱟᱱᱟ᱾ ᱰᱟᱸᱰᱟ ᱫᱚ ᱮᱠᱮᱱ ᱥᱟᱭᱟ ᱢᱚᱛᱚ ᱜᱮ ᱢᱮᱱᱟᱜᱼᱟ᱾ ᱪᱮᱛᱟᱱ ᱥᱮᱫ ᱫᱚ ᱦᱚᱴᱚᱜ ᱨᱮ ᱵᱷᱟᱝᱞᱮ ᱟᱠᱟᱱᱟ ᱟᱨ ᱞᱟᱛᱟᱨ ᱥᱮᱫ ᱠᱷᱟᱱ ᱜᱚᱦᱚᱲᱚᱜ ᱠᱟᱱᱟ᱾ ᱩᱱᱟᱹᱜ ᱨᱟᱹᱥᱠᱟᱹ, ᱜᱮᱸᱫᱟᱜ ᱧᱩᱨᱩ ᱦᱚᱸ ᱫᱤᱥᱟᱹ ᱵᱟᱹᱱᱩᱜᱼᱟ᱾ ᱚᱱᱟ ᱦᱚᱸ ᱢᱟᱧ ᱪᱮᱴᱟᱜ ᱠᱟᱹᱭ ᱠᱮᱫᱮ᱾ ᱮᱜᱮᱨᱮᱢ ᱟᱸᱡᱚᱢ ᱞᱮᱠᱷᱟᱱ ᱵᱟᱝ ᱫᱚᱢ ᱫᱚᱱ ᱜᱩᱡᱩᱜ, ᱵᱟᱝ ᱫᱚᱢ ᱟᱠᱟ ᱜᱩᱡᱩᱜ᱾ ᱮᱜᱮᱨ ᱮᱜᱮᱨ ᱛᱮ ᱤᱧᱨᱮᱱ 14 ᱜᱩᱥᱴᱤ ᱛᱟᱲᱟᱣ ᱛᱩᱫ ᱠᱟᱛᱮᱭ ᱵᱷᱟᱸᱰᱟᱱ ᱠᱮᱫ ᱠᱚᱣᱟ᱾ ᱚᱱᱟ ᱥᱟᱶᱛᱮ ᱡᱟᱦᱟᱸ ᱠᱚ ᱨᱚᱲ ᱵᱟᱹᱲᱛᱤ ᱠᱮᱫᱟ, ᱚᱱᱟ ᱫᱚ ᱯᱮᱲᱟ ᱯᱟᱹᱦᱲᱟᱹ, ᱮᱸᱜᱟ ᱟᱯᱟ, ᱵᱚᱠᱚ ᱵᱚᱭᱦᱟ, ᱜᱤᱫᱟᱹᱨ ᱯᱤᱫᱟᱹᱨ ᱥᱟᱢᱟᱝ ᱨᱮ ᱞᱟᱹᱭ ᱡᱚᱝ ᱦᱚᱸ ᱞᱟᱡᱟᱣ ᱯᱟᱲᱟ᱾ ᱢᱤᱛᱟᱹᱧ ᱠᱟᱱᱟ, "ᱫᱟᱞᱤᱧ ᱵᱟᱢ ᱪᱮᱛᱟ? ᱵᱟᱢ ᱫᱟᱞᱤᱧᱟ? ᱱᱚᱰᱮ ᱫᱚ ᱡᱷᱟᱹᱞᱠᱤ ᱴᱷᱮᱱ ᱯᱟᱹᱣᱨᱟᱹ ᱰᱷᱩᱠᱟᱹᱣ ᱪᱟᱞᱟᱜ ᱵᱟᱢ ᱧᱟᱢᱮᱫ ᱫᱟ ᱥᱮ ᱵᱟᱝ? ᱚᱱᱟ ᱨᱟᱹᱜᱤ ᱤᱧ ᱴᱷᱮᱱᱮᱢ ᱡᱷᱟᱲᱟᱣ ᱮᱫᱟ᱾ ᱪᱟᱞᱟᱜ ᱥᱟᱱᱟᱭᱮᱫ ᱢᱮᱭᱟ, ᱪᱟᱞᱟᱜ ᱢᱮᱥᱮ, ᱛᱩᱞ ᱪᱟᱞᱟᱜ ᱢᱮ᱾ ᱚᱠᱚᱭ ᱟᱢ ᱫᱚᱭ ᱟᱠᱚᱴ ᱵᱟᱲᱟᱭᱮᱫ ᱢᱮᱭᱟ?" ᱢᱟᱥᱮ ᱵᱩᱡᱽ ᱯᱮ, ᱦᱮᱸᱫᱟ ᱜᱚ, ᱱᱮᱛᱟᱨ ᱦᱚᱸ ᱡᱷᱟᱹᱞᱠᱤᱭᱟᱜ ᱯᱟᱹᱣᱨᱟᱹ ᱧᱩ ᱩᱢᱮᱨ ᱢᱮᱱᱟᱜ ᱛᱤᱧᱟᱹ᱾ ᱨᱚᱲ ᱨᱮᱱᱟᱝ ᱢᱤᱫᱴᱟᱝ ᱥᱤᱢᱟᱹ ᱥᱟᱲᱮ ᱵᱟᱹᱱᱩᱜᱼᱟ? ᱥᱮ ᱠᱷᱟᱹᱞᱤ ᱯᱟᱲᱟᱜ ᱢᱚᱪᱟ ᱟᱲᱟᱜ ᱜᱤᱰᱤ ᱠᱟᱜ ᱠᱷᱟᱱ ᱜᱮ ᱦᱩᱭᱮᱱᱟ? ᱞᱟᱡᱟᱣ ᱥᱚᱨᱚᱢ ᱢᱮᱱᱛᱮ ᱡᱟᱦᱟᱱᱟᱜ ᱢᱮᱱᱟᱜᱼᱟ ᱥᱮ? ᱵᱩᱡᱽ ᱥᱩᱡᱽ ᱠᱟᱛᱮ ᱠᱚ ᱨᱚᱲᱟ, ᱠᱟᱹᱴᱤᱡ ᱦᱚᱸ ᱢᱚᱪᱟ ᱨᱮᱱᱟᱝ ᱞᱟᱜᱟᱢ ᱚᱨ ᱫᱟᱦᱟ ᱠᱟᱛᱮ ᱫᱚ ᱵᱟᱢ ᱨᱚᱲ ᱫᱟᱲᱮᱭᱟᱫᱟ᱾ ᱫᱷᱩᱨ ᱦᱟ, ᱚᱠᱚᱭ ᱪᱮᱫ ᱮᱢ ᱢᱮᱛᱟᱭᱟ? ᱚᱠᱚᱭ ᱪᱮᱫ ᱮᱢ ᱢᱮᱛᱟᱭᱟ? ᱱᱚᱣᱟ ᱠᱟᱹᱦᱱᱤ ᱯᱮ ᱟᱸᱡᱚᱢ ᱠᱮᱫ ᱛᱟᱵᱚᱱᱟ᱾ ᱞᱟᱹᱭ ᱠᱮᱫᱟᱭ ᱨᱟᱠᱷᱚ ᱦᱚᱨᱤ ᱥᱚᱨᱮᱱ᱾ ᱱᱚᱣᱟ ᱫᱚ ᱨᱮᱠᱚᱨᱰᱤᱝ ᱦᱩᱭ ᱞᱮᱱᱟ ᱤᱝᱨᱮᱡᱤ 18/6/1999 ᱥᱟᱞᱮ ᱨᱮ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾